ᱡᱚᱦᱟᱨ, ᱤᱧ ᱠᱩᱠᱩᱢᱚᱱᱤ ᱦᱮᱢᱵᱨᱚᱢ᱾ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ ᱴᱨᱟᱭᱤᱵᱽ ᱴᱤᱵᱷᱤ ᱨᱮᱱᱟᱜ ᱛᱤᱠᱤᱱ ᱵᱮᱣᱨᱟ ᱠᱷᱚᱵᱚᱨ ᱟᱠᱷᱲᱟ ᱨᱮ᱾ ᱯᱩᱭᱞᱩ ᱨᱮᱵᱚᱱ ᱧᱮᱞᱟ ᱱᱤᱛ ᱦᱟᱹᱵᱤᱡ ᱛᱮ ᱧᱟᱢ ᱟᱠᱟᱱ ᱠᱷᱚᱵᱚᱨ ᱠᱚᱨᱮᱱᱟᱜ ᱯᱷᱮᱰᱟᱛ ᱠᱷᱚᱵᱚᱨ ᱠᱚ᱾ ᱮᱜᱽᱨᱤᱠᱟᱞᱪᱟᱨ ᱟᱨ ᱦᱮᱞᱛᱷ ᱰᱤᱯᱟᱨᱴᱢᱮᱱᱴ ᱞᱟᱹᱜᱤᱫ ᱛᱮ 23,123 ᱠᱳᱴᱤ ᱴᱟᱠᱟ ᱨᱮᱭᱟᱜ ᱯᱮᱠᱮᱡᱽ ᱮ ᱩᱪᱷᱟᱹᱱ ᱠᱮᱫᱟ ᱯᱤᱮᱢ ᱱᱚᱨᱮᱱᱫᱨᱚ ᱢᱳᱫᱤ ᱦᱚᱞᱟ ᱠᱮᱵᱤᱱᱮᱴ ᱫᱩᱯᱲᱩᱵ ᱨᱮ᱾ ᱩᱛᱛᱚᱨ ᱯᱨᱚᱫᱮᱥ ᱥᱤᱨᱟᱹ ᱢᱚᱱᱛᱨᱤ ᱭᱳᱜᱤ ᱟᱫᱤᱛᱭᱚᱱᱟᱛᱷ 1.5 ᱠᱳᱴᱤ ᱴᱟᱠᱟ ᱛᱤᱠᱪᱷᱟᱹ ᱞᱟᱹᱜᱤᱫ ᱮ ᱮᱢᱟᱫᱮᱭᱟ ᱢᱤᱫ ᱛᱤᱨᱞᱟᱹ ᱰᱚᱠᱴᱚᱨ᱾ ᱩᱱᱤ ᱫᱚ ᱯᱷᱩᱥᱯᱷᱩᱥ ᱵᱟᱹᱲᱤᱡ ᱟᱠᱟᱱ ᱛᱟᱭᱟ᱾ ᱫᱤᱞᱞᱤ ᱨᱮ ᱟᱴᱚᱠ ᱟᱠᱟᱱ 26 ᱜᱚᱴᱟᱝ ᱠᱚᱲᱟ ᱜᱤᱫᱟᱹᱨ ᱟᱨ ᱠᱩᱲᱤ ᱜᱤᱫᱟᱹᱨ ᱩᱫᱽᱫᱷᱟᱹᱨ ᱟᱹᱜᱩ ᱠᱮᱫ ᱠᱚᱣᱟᱭ ᱡᱷᱟᱲᱠᱷᱚᱸᱰ ᱥᱚᱨᱠᱟᱨᱟᱜ ᱠᱩᱨᱩᱢᱩᱴᱩ ᱛᱮ᱾ ᱚᱱᱫᱷᱨᱚ ᱯᱨᱚᱫᱮᱥ, ᱵᱤᱦᱟᱨ, ᱩᱛᱛᱚᱨᱟᱠᱷᱚᱸᱰ ᱟᱨ ᱢᱚᱦᱟᱨᱟᱥᱴᱨᱚ ᱯᱚᱱᱚᱛ ᱨᱮ 12 ᱡᱩᱞᱟᱭ ᱠᱷᱚᱱ ᱥᱠᱩᱞ ᱠᱚ ᱡᱷᱤᱡ ᱨᱮᱱᱟᱜ ᱠᱟᱛᱷᱟᱭ ᱞᱟᱹᱭ ᱠᱮᱫᱟ ᱥᱚᱨᱠᱟᱨ᱾ ᱴᱳᱠᱤᱭᱳ ᱚᱞᱤᱢᱯᱤᱠ ᱠᱷᱮᱞᱚᱸᱰ ᱨᱮ ᱠᱳᱨᱳᱱᱟ ᱟᱡᱟᱨ ᱠᱷᱟᱹᱛᱤᱨ ᱧᱮᱧᱮᱞᱤᱭᱟᱹ ᱠᱚ ᱵᱟᱝ ᱠᱚ ᱵᱚᱞᱚ ᱦᱚᱪᱚ ᱟᱠᱚᱣᱟ᱾ 23 ᱡᱩᱞᱟᱭ ᱠᱷᱚᱱ ᱴᱳᱠᱤᱭᱳ ᱚᱞᱤᱢᱯᱤᱠ ᱮᱛᱚᱦᱚᱵᱚᱜᱼᱟ᱾ ᱫᱤᱥᱚᱢ ᱨᱮ 24 ᱴᱟᱲᱟᱝ ᱨᱮ 43,504 ᱜᱚᱴᱟᱝ ᱦᱚᱲ ᱠᱳᱨᱳᱱᱟ ᱟᱡᱟᱨ ᱛᱮᱠᱚ ᱥᱤᱵᱚᱲ ᱦᱚᱪᱚ ᱟᱠᱟᱱᱟ᱾ ᱯᱷᱮᱠ ᱵᱷᱮᱠᱥᱤᱱᱮᱥᱚᱱ ᱢᱟᱢᱞᱟ ᱨᱮ ᱛᱮᱦᱮᱧ ᱦᱟᱭ ᱠᱳᱨᱴ ᱨᱮ ᱠᱮᱥ ᱠᱚ ᱯᱷᱟᱭᱤᱞᱟ᱾ ᱱᱤᱛ ᱵᱚᱱ ᱧᱮᱞᱟ ᱥᱟᱢᱮᱞᱟᱭ ᱠᱷᱚᱵᱚᱨ᱾ ᱦᱚᱞᱟ ᱢᱟᱨᱟᱝ ᱢᱚᱱᱛᱨᱤ ᱱᱚᱨᱮᱱᱫᱨᱚ ᱢᱳᱫᱤ ᱱᱟᱣᱟᱱ ᱠᱮᱵᱤᱱᱮᱴ ᱢᱚᱱᱛᱨᱤ ᱠᱚ ᱥᱟᱞᱟᱜ ᱮ ᱜᱟᱯᱟᱞ ᱢᱟᱨᱟᱣ ᱮᱱᱟ ᱟᱨ ᱥᱟᱶᱛᱮ ᱟᱠᱚᱣᱟᱜ ᱠᱟᱹᱢᱤ ᱵᱟᱠᱷᱨᱟ ᱪᱮᱸᱜᱷᱟ ᱠᱮᱫ ᱠᱚᱣᱟᱭ᱾ ᱮᱜᱽᱨᱤᱠᱟᱞᱪᱟᱨ ᱟᱨ ᱦᱮᱞᱛᱷ ᱰᱤᱯᱟᱨᱴᱢᱮᱱᱴ ᱞᱟᱹᱜᱤᱫ ᱛᱮ 23,123 ᱠᱳᱴᱤ ᱴᱟᱠᱟ ᱨᱮᱭᱟᱜ ᱯᱮᱠᱮᱡᱽ ᱮ ᱩᱪᱷᱟᱹᱱ ᱠᱮᱫᱟ᱾ ᱢᱟᱨᱟᱝ ᱢᱚᱱᱛᱨᱤ ᱱᱚᱨᱮᱱᱫᱨᱚ ᱢᱳᱫᱤ ᱱᱟᱣᱟ ᱠᱮᱵᱤᱱᱮᱴ ᱢᱮᱢᱵᱟᱨᱥ ᱠᱚ ᱥᱟᱞᱟᱜ ᱮ ᱦᱚᱞᱟ 2 ᱴᱟᱲᱟᱝ ᱦᱟᱹᱵᱤᱡ ᱜᱟᱯᱟᱞᱢᱟᱨᱟᱣ ᱮᱱᱟᱭ᱾ ᱱᱚᱣᱟ ᱜᱟᱯᱟᱞᱢᱟᱨᱟᱣ ᱛᱟᱞᱟᱛᱮ ᱜᱚᱵᱷᱚᱨᱱᱢᱮᱱᱴ ᱟᱜ ᱜᱨᱳᱛᱷ ᱟᱨ ᱥᱟᱶᱛᱮ ᱦᱚᱲ ᱠᱚᱣᱟᱜ ᱱᱟᱭ ᱱᱟᱯᱟᱭ ᱪᱮᱫ ᱞᱮᱠᱟᱛᱮ ᱦᱩᱭᱩᱜᱼᱟ, ᱚᱱᱟ ᱠᱚ ᱵᱟᱠᱷᱨᱟ ᱛᱮᱦᱚᱸ ᱢᱟᱨᱟᱝ ᱢᱚᱱᱛᱨᱤ ᱱᱚᱨᱮᱱᱫᱨᱚ ᱢᱳᱫᱤ ᱜᱟᱯᱟᱞᱢᱟᱨᱟᱣ ᱮᱱᱟᱭ᱾ ᱥᱟᱶᱛᱮ ᱱᱤᱛ 36 ᱜᱚᱴᱟᱝ ᱡᱟᱦᱟᱸᱭ ᱱᱟᱣᱟ ᱢᱚᱱᱛᱨᱤ ᱠᱚ ᱛᱮᱭᱟᱨ ᱟᱠᱟᱫ ᱠᱚᱣᱟ, ᱩᱱᱠᱩ ᱦᱚᱸ ᱢᱟᱨᱟᱝ ᱢᱚᱱᱛᱨᱤ ᱱᱤᱡᱮᱨᱟᱜ ᱦᱩᱫᱟᱹ ᱟᱨ ᱠᱟᱹᱢᱤ ᱦᱚᱨᱟ ᱤᱫᱤ ᱠᱟᱛᱮ ᱫᱟᱢᱟᱱ ᱠᱟᱛᱷᱟ ᱠᱚᱭ ᱞᱟᱹᱭᱟᱫ ᱠᱚᱣᱟ᱾ ᱢᱟᱨᱟᱝ ᱢᱚᱱᱛᱨᱤ ᱱᱚᱨᱮᱱᱫᱨᱚ ᱢᱳᱫᱤ ᱠᱮᱵᱤᱱᱮᱴ ᱥᱟᱶ ᱫᱩᱯᱲᱩᱵ ᱛᱟᱞᱟᱛᱮ ᱥᱟᱱᱟᱢ ᱢᱚᱱᱛᱨᱤ ᱠᱚ ᱪᱮᱸᱜᱷᱟ ᱠᱮᱫ ᱠᱚᱣᱟᱭ ᱟᱨ ᱞᱟᱹᱭᱟᱫ ᱠᱚᱣᱟᱭ, ᱵᱤᱱᱟᱹ ᱢᱚᱛᱞᱚᱵ ᱨᱮᱭᱟᱜ ᱮᱴᱟᱜ ᱠᱚ ᱥᱟᱞᱟᱜ ᱱᱮᱭᱟᱣ ᱠᱷᱟᱹᱯᱟᱹᱨᱤ ᱫᱚ ᱵᱟᱝ ᱞᱟᱹᱠᱛᱤ ᱠᱟᱱᱟ ᱟᱨ ᱦᱚᱲ ᱠᱚᱣᱟᱜ ᱱᱟᱭ ᱱᱟᱯᱟᱭ ᱡᱟᱛᱮ ᱦᱩᱭᱩᱜ ᱟᱨ ᱦᱚᱲ ᱠᱚᱣᱟᱜ ᱩᱛᱱᱟᱹᱣ ᱦᱩᱭᱩᱜ, ᱚᱱᱟ ᱠᱚᱨᱮ ᱜᱮ ᱡᱟᱹᱥᱛᱤ ᱠᱟᱛᱮ ᱢᱮᱫ ᱞᱩᱛᱩᱨ ᱞᱟᱹᱠᱛᱤ ᱠᱟᱱᱟ᱾ ᱢᱟᱨᱟᱝ ᱢᱚᱱᱛᱨᱤ ᱱᱚᱨᱮᱱᱫᱨᱚ ᱢᱳᱫᱤ ᱦᱚᱞᱟ ᱦᱮᱞᱛᱷ ᱟᱨ ᱮᱜᱽᱨᱤᱠᱟᱞᱪᱟᱨ ᱞᱟᱹᱜᱤᱫ ᱛᱮ ᱢᱟᱨᱟᱝ ᱠᱟᱛᱷᱟᱭ ᱩᱪᱷᱟᱹᱱ ᱟᱠᱟᱫᱟᱭ᱾ ᱫᱟᱨᱟᱭ ᱠᱟᱱ ᱫᱤᱱ ᱨᱮ ᱡᱟᱦᱟᱸ ᱞᱮᱠᱟ ᱡᱩᱫᱤ ᱠᱳᱵᱷᱤᱰ ᱦᱮᱡ ᱞᱮᱱᱠᱷᱟᱱ ᱟᱨ ᱚᱱᱟ ᱡᱟᱸᱜᱮ ᱫᱟᱨᱟᱢ ᱞᱟᱹᱜᱤᱫ ᱛᱮ ᱢᱟᱨᱟᱝ ᱢᱚᱱᱛᱨᱤ ᱞᱟᱦᱟ ᱠᱷᱚᱱ ᱜᱮ 23,000 ᱠᱨᱳᱲ ᱴᱟᱠᱟ ᱨᱮᱭᱟᱜ ᱯᱮᱠᱮᱡᱽ ᱮ ᱫᱚᱦᱚ ᱟᱠᱟᱫᱟᱭ᱾ ᱮᱸᱰᱮᱠᱷᱟᱱ ᱱᱚᱝᱠᱟᱱᱟᱜ ᱮᱴᱠᱮᱴᱚᱬᱮ ᱦᱩᱭ ᱞᱮᱱᱠᱷᱟᱱ ᱞᱚᱜᱚᱱ ᱫᱷᱟᱨᱟ ᱛᱮᱜᱮ ᱵᱮᱰ ᱟᱨ ᱚᱱᱟ ᱨᱮᱭᱟᱜ ᱞᱟᱹᱠᱛᱤᱭᱟᱱ ᱥᱟᱢᱟᱱ ᱠᱚᱠᱚ ᱵᱮᱵᱚᱥᱛᱷᱟ ᱫᱟᱲᱮᱭᱟᱜᱼᱟ, ᱡᱟᱦᱟᱸ ᱨᱮ ᱛᱟᱞᱢᱟ ᱥᱚᱨᱠᱟᱨ 15,000 ᱠᱨᱳᱲ ᱴᱟᱠᱟ ᱟᱨ ᱯᱚᱱᱚᱛ ᱥᱚᱨᱠᱟᱨ 8,000 ᱠᱨᱳᱲ ᱴᱟᱠᱟᱭ ᱮᱢᱟᱭ᱾ माननीय प्रधानमंत्री जी ने मुझे स्वास्थ्य मंत्रालय की जिम्मेदारी दी गई है। स्वास्थ्य मंत्री के रूप में प्रधानमंत्री जी की अपेक्षा के अनुसार मैं काम करने की कोशिश करूंगा। ᱟᱨ ᱫᱤᱥᱚᱢ ᱨᱮᱭᱟᱜ ᱮᱜᱽᱨᱤᱠᱟᱞᱪᱟᱨ ᱰᱤᱯᱟᱨᱴᱢᱮᱱᱴ ᱞᱟᱹᱜᱤᱫ ᱛᱮ 1 ᱞᱟᱠᱷ ᱠᱳᱴᱤ ᱴᱟᱠᱟ ᱨᱮᱭᱟᱜ ᱯᱮᱠᱮᱡᱽ ᱮ ᱛᱮᱭᱟᱨ ᱠᱟᱫᱟᱭ ᱢᱟᱨᱟᱝ ᱢᱚᱱᱛᱨᱤ ᱱᱚᱨᱮᱱᱫᱨᱚ ᱢᱳᱫᱤ᱾ ᱤᱱᱟᱹ ᱛᱟᱭᱚᱢ ᱮᱜᱽᱨᱤᱠᱟᱞᱪᱟᱨ ᱢᱤᱱᱤᱥᱴᱟᱨ ᱱᱚᱨᱮᱱᱫᱨᱚ ᱥᱤᱝ ᱛᱳᱢᱟᱨ ᱮ ᱞᱟᱹᱭ ᱠᱮᱫᱟᱭ, ᱫᱤᱥᱚᱢ ᱨᱮᱭᱟᱜ ᱟᱹᱰᱤ ᱜᱟᱱ ᱴᱚᱴᱷᱟ ᱨᱮ ᱱᱟᱲᱤᱭᱚᱞ ᱨᱮᱭᱟᱜ ᱟᱹᱰᱤ ᱜᱟᱱ ᱪᱟᱥ ᱦᱩᱭᱩᱜ ᱠᱟᱱᱟ ᱟᱨ ᱚᱱᱟ ᱠᱚ ᱪᱟᱥ ᱡᱟᱹᱥᱛᱤ ᱠᱟᱭᱛᱮ ᱦᱩᱭ ᱦᱚᱪᱚ ᱞᱟᱹᱜᱤᱫ ᱛᱮ ᱟᱨ ᱪᱟᱹᱥᱤ ᱠᱚᱣᱟᱜ ᱮᱰᱵᱷᱟᱱᱴᱮᱡᱽ ᱞᱟᱹᱜᱤᱫ ᱛᱮ ᱡᱟᱦᱟᱸ 1971 ᱥᱮᱨᱢᱟ ᱨᱮ ᱡᱟᱦᱟᱸ ᱱᱟᱨᱤᱭᱮᱞ ᱵᱳᱨᱰ ᱟᱭᱤᱱ ᱛᱮᱭᱟᱨ ᱞᱮᱱᱟ, ᱚᱱᱟ ᱨᱮᱦᱚᱸ ᱱᱤᱛ ᱠᱟᱹᱢᱤ ᱪᱟᱞᱟᱜ ᱠᱟᱱᱟ᱾ और जो घोषणा बजट में भारत सरकार की होती हैं, उनको भी क्रमशः हम पूरा करते हैं। जब इस बार बजट आया था, तो ये कहा गया था कि मंडियां समाप्त नहीं होंगी, मंडियों को और मजबूत किया जाएगा, मंडियों को और संसाधन मिले, इस दृष्टि से प्रयत्न किया जाएगा। और जो कृषि अवसंरचना फंड 1 लाख करोड़ रुपए का आत्मनिर्भर भारत के अंतर्गत प्रावधानित किया गया है, उस 1 लाख करोड़ के फंड का उपयोग ये एपीएमसी कर सकेंगी। ᱟᱨ ᱪᱟᱹᱥᱤ ᱠᱚᱣᱟᱜ ᱡᱚ ᱵᱤᱞᱤ ᱡᱟᱹᱥᱛᱤ ᱠᱟᱭᱛᱮ ᱛᱮᱭᱟᱨ ᱦᱚᱪᱚ ᱞᱟᱹᱜᱤᱫ ᱛᱮ ᱟᱨ ᱥᱚᱨᱠᱟᱨ ᱯᱟᱦᱴᱟ ᱠᱷᱚᱱᱟᱜ 1 ᱠᱟᱨᱳᱲ ᱴᱟᱠᱟ ᱨᱮᱭᱟᱜ ᱠᱚᱨᱡᱟ ᱦᱚᱸᱠᱚ ᱧᱟᱢ ᱫᱟᱲᱮᱭᱟᱜᱼᱟ᱾ ᱟᱨ ᱥᱟᱶᱛᱮ AIF scheme ᱞᱮᱠᱟᱛᱮ 3% ᱫᱚᱨ ᱛᱮ ᱵᱮᱭᱟᱡᱽ ᱠᱚ ᱧᱟᱢᱟ᱾ ᱠᱨᱮᱰᱤᱴ ᱜᱮᱨᱮᱱᱴᱤ ᱯᱷᱟᱱᱰ ᱴᱨᱟᱥᱴ ᱯᱟᱦᱴᱟ ᱠᱷᱚᱱᱟᱜ 3 ᱠᱟᱨᱳᱲ ᱴᱟᱠᱟ ᱨᱮᱭᱟᱜ ᱦᱚᱸ ᱠᱚᱨᱡᱟ ᱠᱚ ᱧᱟᱢ ᱫᱟᱲᱮᱭᱟᱜᱼᱟ ᱪᱟᱹᱥᱤ ᱦᱚᱲ ᱠᱚ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱩᱛᱛᱚᱨ ᱯᱨᱚᱫᱮᱥ ᱥᱤᱨᱟᱹ ᱢᱚᱱᱛᱨᱤ ᱭᱳᱜᱤ ᱟᱫᱤᱛᱭᱚᱱᱟᱛᱷ ᱢᱤᱫ ᱛᱤᱨᱞᱟᱹ ᱰᱚᱠᱴᱚᱨ ᱟᱡᱟᱜ ᱦᱚᱲᱢᱚ ᱛᱤᱠᱪᱷᱟᱹ ᱞᱟᱹᱜᱤᱫ ᱠᱟᱹᱣᱰᱤ ᱜᱚᱲᱚ ᱥᱚᱯᱚᱦᱚᱫ ᱮ ᱮᱢ ᱟᱠᱟᱣᱫᱮᱭᱟ᱾ ᱩᱱᱤᱭᱟᱜ ᱛᱤᱠᱪᱷᱟᱹ ᱞᱟᱹᱜᱤᱫ ᱛᱮ ᱡᱮᱛᱮ ᱛᱮ 1.5 ᱠᱳᱴᱤ ᱴᱟᱠᱟ ᱫᱟᱱ ᱟᱠᱟᱫᱮᱭᱟ᱾ ᱩᱱᱤ ᱛᱤᱨᱞᱟᱹ ᱰᱚᱠᱴᱚᱨᱟᱜ ᱯᱷᱩᱥᱯᱷᱩᱥ ᱠᱷᱟᱨᱟᱯ ᱟᱠᱟᱱ ᱛᱟᱭᱟ᱾ ᱱᱟᱣᱟ ᱛᱮ ᱯᱷᱩᱥᱯᱷᱩᱥ ᱠᱚ ᱞᱟᱜᱟᱣᱟᱭ ᱛᱮᱜᱮ ᱱᱚᱣᱟ ᱠᱟᱹᱣᱰᱤ ᱥᱚᱯᱚᱦᱚᱫ ᱫᱚ᱾ ᱚᱱᱟ ᱠᱷᱟᱹᱛᱤᱨ ᱛᱮ ᱩᱱᱤ ᱪᱮᱱᱱᱟᱭ ᱟᱨ ᱵᱟᱝᱠᱷᱟᱱ ᱦᱟᱭᱫᱨᱟᱵᱟᱫ ᱠᱚ ᱤᱫᱤᱭᱮᱭᱟ᱾ ᱞᱚᱠᱷᱱᱚᱣ ᱨᱮᱱᱟᱜ ᱞᱳᱦᱤᱭᱟ ᱢᱮᱰᱤᱠᱮᱞ ᱠᱚᱞᱮᱡᱽ ᱨᱮ ᱠᱳᱨᱳᱱᱟ ᱨᱳᱜᱤ ᱠᱚ ᱛᱤᱠᱪᱷᱟᱹ ᱚᱠᱛᱚ ᱟᱡᱟᱜ ᱯᱷᱩᱥᱯᱷᱩᱥ ᱨᱮᱱᱟᱜ ᱱᱚᱝᱠᱟᱱ ᱦᱟᱞᱚᱛ ᱦᱩᱭ ᱞᱮᱱᱟ᱾ ᱮᱭᱟᱨ ᱮᱢᱵᱩᱞᱮᱱᱥ ᱛᱮ ᱩᱱᱤ ᱵᱷᱮᱡᱟ ᱨᱮᱱᱟᱜ ᱵᱚᱱᱫᱮᱡ ᱦᱚᱸ ᱪᱟᱹᱞᱩ ᱟᱠᱟᱱᱟ᱾ ᱦᱚᱞᱟ ᱵᱤᱫᱷᱟᱱ ᱥᱚᱵᱷᱟ ᱨᱮ ᱵᱟᱡᱮᱴ ᱨᱮᱭᱟᱜ ᱠᱚ ᱜᱟᱞᱚᱪ ᱠᱮᱫᱟ᱾ ᱚᱱᱟ ᱜᱟᱞᱚᱪ ᱨᱮ ᱵᱤᱫᱷᱟᱭᱚᱠ ᱠᱚᱫᱚ ᱟᱯᱟᱱ ᱟᱹᱯᱤᱱ ᱴᱷᱟᱶ ᱨᱮ ᱩᱛᱱᱟᱹᱣ ᱨᱮᱭᱟᱜ ᱠᱟᱛᱷᱟ ᱠᱚ ᱞᱟᱹᱭ ᱠᱮᱫᱟ᱾ ᱚᱱᱠᱟᱜᱮ ᱨᱟᱭᱜᱚᱸᱡᱽ ᱵᱤᱫᱷᱟᱱ ᱥᱚᱵᱷᱟ ᱨᱮᱱ ᱵᱤᱫᱷᱟᱭᱚᱠ ᱠᱨᱤᱥᱱᱚ ᱠᱚᱞᱭᱟᱱᱤ ᱵᱮᱝᱜᱚᱞ ᱨᱮᱱ ᱪᱟᱹᱥᱤ ᱠᱚᱣᱟᱜ ᱤᱱᱠᱟᱢ ᱵᱟᱹᱲᱛᱤ ᱞᱟᱹᱜᱤᱫ ᱛᱮ ᱥᱚᱭᱟᱵᱤᱱ ᱪᱟᱥ ᱨᱮᱭᱟᱜ ᱠᱟᱛᱷᱟᱭ ᱨᱚᱲ ᱨᱟᱠᱟᱵ ᱞᱮᱫᱟ᱾ আজ থেকে 4 বছর আগে মাননীয় মুখ্যমন্ত্রী অ্যাডমিনিস্ট্রেটিভ মিটিংয়ের জন্য বুনিয়াদপুরে এসেছিলেন। তো অ্যাজ এ ইন্ডাস্ট্রিয়ালিস্ট হিসাবে আমিও ইনভাইটেড ছিলাম। তো আমাকে ইন্ডাস্ট্রিয়ালাইজেশনের জন্য বলতে বলা হয়েছিল। তো আমি বলেছিলাম যে এখানে আমাদের এরিয়াটা হচ্ছে অ্যাকচুয়ালি এগ্রিকালচার বেস এরিয়া। তো এখানে এগ্রিকালচারের নামে চার পাঁচটা প্রোডাক্টই চাষ হয়, যেমন ধান হয়, গম হয়, ভুট্টা হচ্ছে, জুট হচ্ছে। তো অ্যাকর্ডিং টু এই সব ক্রপ যেটা হয়, তার অলরেডি ইন্ডাস্ট্রিজ রয়েছে। এখানে কাল্টিভেশনে যদি ভ্যারাইটি আনা যায়, তাহলে ইন্ডাস্ট্রিজ আসবে। সেই সময় আমি সয়াবিনের কথা বলেছিলাম। আর তখন তো আমি কোনো রাজনৈতিক পার্টির মধ্যে ছিলাম না। উনি আমাকে অ্যাজ এ ইন্ডাস্ট্রিজ ডেকেছিলেন, ইন্ডাস্ট্রিয়ালাইজেশন কী করে হতে পারে তার সাজেশন নেওয়ার জন্য আমাকে ডেকেছিলেন। তো আমি ওয়ান অফ the আমার সাজেশন দিয়েছিলাম ওনাকে। তার সাথে তো আজকে আমি, ঠিক আছে, পলিটিক্সের মধ্যে চলে আসছি, তো ওই দিনকার এত ভালো সাজেশনটা, আজকে যে একটা দল করি, সেই সাজেশনটা কি ভুল হয়ে গেল? তো শুনুন, যে এই ধরনের পত্রকারদের আমি ধিক্কার জানাই, যারা এই খবরটা করেছেন, এই খবরটা টোটালি ভিত্তিহীন। ওই সাংবাদিক যিনি করেছেন, আমি তাকে ওপেন চ্যালেঞ্জ করলাম এই ব্যাপারে আমার সাথে ডিসকাশনে আসতে। ᱳᱭᱮᱥᱴ ᱵᱮᱝᱜᱚᱞ ᱵᱤᱫᱷᱟᱱ ᱥᱚᱵᱷᱟ ᱨᱮ ᱛᱮᱦᱮᱧ ᱯᱟᱵᱽᱞᱤᱠ ᱮᱠᱟᱣᱩᱱᱴᱥ ᱠᱚᱢᱤᱴᱤᱭᱟᱜ ᱪᱮᱭᱟᱨᱢᱮᱱᱟᱜ ᱵᱟᱪᱷᱱᱟᱣ ᱦᱩᱭᱩᱜᱼᱟ᱾ ᱛᱨᱤᱱᱚᱢᱩᱞ ᱠᱚᱝᱜᱨᱮᱥ ᱠᱷᱚᱱ ᱥᱤᱱᱤᱭᱚᱨ ᱞᱤᱰᱟᱨ ᱢᱩᱠᱩᱞ ᱨᱚᱭ ᱟᱨ ᱵᱤᱡᱮᱯᱤ ᱠᱷᱚᱱ ᱵᱤᱫᱷᱟᱱ ᱥᱚᱵᱷᱟ ᱨᱮᱱ ᱚᱯᱳᱡᱤᱥᱚᱱ ᱞᱤᱰᱟᱨ ᱥᱩᱵᱷᱮᱱᱫᱩ ᱚᱫᱷᱤᱠᱟᱨᱤ ᱛᱟᱦᱮᱱᱟᱭ᱾ ᱵᱤᱫᱷᱟᱱ ᱥᱚᱵᱷᱟ ᱥᱯᱤᱠᱟᱨ ᱱᱤᱛ ᱫᱚ ᱛᱨᱤᱱᱚᱢᱩᱞ ᱠᱚᱝᱜᱨᱮᱥ ᱨᱤᱱᱤᱡ ᱵᱤᱢᱟᱱ ᱵᱮᱱᱟᱨᱡᱤ᱾ ᱛᱮᱦᱮᱧ ᱵᱤᱫᱷᱟᱱ ᱥᱚᱵᱷᱟ ᱵᱟᱪᱷᱱᱟᱣ ᱨᱮ ᱯᱟᱵᱽᱞᱤᱠ ᱮᱠᱟᱣᱩᱱᱴᱥ ᱠᱚᱢᱤᱴᱤ ᱪᱮᱭᱟᱨᱢᱮᱱᱟᱜ ᱵᱟᱪᱷᱱᱟᱣ ᱦᱩᱭᱩᱜᱼᱟ, ᱟᱨ ᱡᱟᱦᱟᱸ ᱨᱮ ᱛᱨᱤᱱᱚᱢᱩᱞ ᱠᱚᱝᱜᱨᱮᱥ ᱠᱷᱚᱱ ᱥᱤᱱᱤᱭᱚᱨ ᱞᱤᱰᱟᱨ ᱢᱩᱠᱩᱞ ᱨᱚᱭ ᱟᱨ ᱵᱤᱡᱮᱯᱤ ᱠᱷᱚᱱ ᱥᱩᱵᱷᱮᱱᱫᱩ ᱚᱫᱷᱤᱠᱟᱨᱤ ᱢᱮᱱᱟᱜ ᱠᱤᱱᱟ᱾ ᱱᱚᱣᱟ ᱜᱷᱚᱴᱚᱱ ᱟᱨᱚ ᱥᱟᱢᱮᱞᱟᱭ ᱥᱟᱺᱦᱤᱡ ᱵᱟᱰᱟᱭ ᱞᱟᱹᱜᱤᱫ ᱛᱮ ᱟᱞᱮ ᱥᱟᱞᱟᱜ ᱯᱷᱳᱱ ᱠᱚᱞ ᱨᱮ ᱡᱚᱯᱲᱟᱣ ᱢᱮᱱᱟᱜ ᱟᱠᱟᱫᱮᱭᱟ ᱠᱳᱞᱠᱟᱛᱟ ᱠᱷᱚᱱ ᱨᱤᱯᱳᱨᱴᱟᱨ ᱨᱟᱡᱤᱵ ᱫᱚᱛᱛᱚ᱾ রাজীব, কার পাল্লা ভারী মনে হয়? কেন্দ্রে যেমন আমরা জানি যে বিজেপি পার্টির রাজ, আর রাজ্যে টিএমসি পার্টির, কি মনে হয়? দেখো, প্রথমেই যেটা বলি যে আজকে বিধানসভার পাবলিক অ্যাকাউন্টস কমিটির চেয়ারম্যানের যে পদ, সেই পদটি আজকে ঘোষণা করতে পারেন, এই সম্ভাবনা রয়েছে, কারণ স্পিকার বিমান বন্দ্যোপাধ্যায় তিনি ঘোষণা করবেন। জানো যে এই পদ নিয়ে, অর্থাৎ পাবলিক অ্যাকাউন্টস কমিটির চেয়ারম্যানের পদ নিয়ে কিন্তু দীর্ঘ কয়েকদিন ধরে নির্বাচনের, বিধানসভার শুরু থেকেই কিন্তু বিরোধ চলছে। এটার অন্যতম দাবিদার কিন্তু শুভেন্দু অধিকারী, তিনি নমিনেশন ফাইল করেছেন এবং কিন্তু তৃণমূলের তরফ থেকে যেটা করা হয়েছে, মুকুল রায়কে নমিনেশন ফাইল করে দেওয়া হয়েছে। মুকুল রায় তিনি এখন বিজেপির এমপি, বিজেপির বিধায়ক হলেও তিনি এখন তৃণমূলে যোগদান করেছেন এবং সেই জায়গাটা দাঁড়িয়ে কিন্তু মুকুল রায়ের পাল্লা ভারী। এটাই মনে করা হচ্ছে যে মুকুল রায় কিন্তু পাবলিক অ্যাকাউন্টস কমিটির চেয়ারম্যান হবেন। কিন্তু যেটা দেখা খুব সুকৌশলে, এতদিন আমরা দেখে এসেছি যে বিধানসভা, এতদিন ধরে আমরা বিধানসভা কাভার করছি, সেখানে আমরা দেখে এসেছি যে পাবলিক অ্যাকাউন্টস কমিটির যে চেয়ারম্যানের পদটি, সেটা কিন্তু বিরোধীদের দেওয়া হয় এবং সেই জায়গা থেকেই কিন্তু মুখ্যমন্ত্রী মমতা বন্দ্যোপাধ্যায় তিনি সুকৌশলে একটি চাল দিলেন যে বিরোধী দল অর্থাৎ বিজেপির বিজেপি ক্যান্ডিডেট হিসেবে নির্বাচিত। এবং সেই জায়গায় দাঁড়িয়ে কিন্তু মুকুল রায় এখন তৃণমূল এবং মুকুল রায়কে এই পদের জন্য সিলেক্ট করা হচ্ছে এবং এই জায়গাটা একটা মাস্টার চাল দিলেন বলা যায়, দিয়ে এই পদটাকে নিজেদের দখলেই রাখতে চাইছেন তৃণমূল সুপ্রিমো। অর্থাৎ এই আমরা মনে করছি যে আজকের বিকেলের মধ্যেই কিন্তু এই পদের ঘোষণা হবে এবং সেক্ষেত্রে শুভেন্দু অধিকারী, জানো যে শুভেন্দু অধিকারী আগেই বলেছেন তিনি এই পদের দাবিদার, কারণ মুকুল রায় এখন তিনি তৃণমূলে চলে গেছেন এবং সঠিকভাবে যদি ইয়ে হয় তাহলে তিনি এই পদের দাবিদার, কারণ তিনি বিজেপির বিধায়ক এবং বিরোধী দলনেতা। অর্থাৎ এই জায়গাটা তিনি আইনগত লড়াইয়ের দিক দিয়েও কিন্তু, আইনের দিক দিয়েও তিনি এই যদি হয়, এই ধরনের ঘটনা ঘটে, তাহলে কিন্তু আইনের দিক দিয়েও যাবেন, অর্থাৎ আদালতেও যাবার হুমকি দিয়ে রেখেছেন। এখন আমরা অপেক্ষা করছি কি হয়, কিন্তু যেটা আমরা কিন্তু রাজীব, যদি এর চেয়ারম্যান বিজেপি হয়, তাহলে রাজ্যের উপর কি প্রভাব পড়তে পারে? দেখো, রাজ্যের পাবলিক অ্যাকাউন্টস কমিটি পদটি অত্যন্ত গুরুত্বপূর্ণ। রাজ্য সরকারের যে ফাইন্যান্সিয়াল অ্যাক্টিভিটি, রাজ্য সরকারের যে বিভিন্ন দপ্তরের কাজকর্ম, সেগুলোকে নজরদারির কিন্তু একটা, নজরদারি করতে পারে কিন্তু পাবলিক অ্যাকাউন্টস কমিটি। তারা, তাদের রিপোর্ট অত্যন্ত গুরুত্বপূর্ণ। এবং সেই জায়গায় দাঁড়িয়ে বিজেপি যদি এই পদটা পায়, সেক্ষেত্রে রাজ্য সরকারের একটা বিভিন্ন দপ্তরের যে সমস্ত সমস্যা এবং মানে দুর্নীতি রয়েছে যে বিভিন্ন, সেগুলোকে উঠে আসতে পারে এবং সেই জায়গাটা বিবেচনা করেই কিন্তু এপিএসসি পদে, পাবলিক অ্যাকাউন্টস কমিটির পদে কিন্তু শুভেন্দু অধিকারীকে না দেওয়ার সম্ভাবনাই প্রবল। মুকুল রায়কে দিলে, যেহেতু মুকুল রায় এখন তৃণমূল দলের এখন যোগদান করেছেন, সেক্ষেত্রে মুকুল রায়কে দেওয়াই হচ্ছে, দিতে চাইছেন এবং সেক্ষেত্রে মুকুল রায়কে দিলে রাজ্য সরকারের যে বিভিন্ন দপ্তরের যে সমস্ত দুর্নীতি যেগুলো, সেগুলো আর বেরিয়ে আসার সম্ভাবনা থাকবে না। কারণ পাবলিক অ্যাকাউন্টস কমিটি অত্যন্ত গুরুত্বপূর্ণ কমিটি, জানো যে অত্যন্ত গুরুত্বপূর্ণ। তাদের রিপোর্টের উপর অনেক কিছু নির্ভর করে, রাজ্য সরকারের পারফরমেন্স রিপোর্ট নির্ভর করে। অর্থাৎ সেই জায়গাটা দাঁড়িয়ে কিছুতেই কিন্তু পাবলিক অ্যাকাউন্টস কমিটি চেয়ারম্যান বিরোধীদের হাতে দিতে চাইছেন না তৃণমূল সুপ্রিমো। এবং আমরা যেটা মনে করছি, মুকুল রায়কে একদম এটাই সম্ভাবনা প্রবল এবং এটাই 100% সম্ভাবনা যে মুকুল রায়কেই পাবলিক অ্যাকাউন্টস কমিটির চেয়ারম্যান ঘোষণা করা হবে। কিন্তু তার পরবর্তী ক্ষেত্রে বিজেপি দলের পক্ষ থেকে কি অ্যাকশন নেওয়া হয়, তার কারণ শুভেন্দু অধিকারী তিনি হুমকি দিয়ে রেখেছেন, তিনি এই পদে যদি নির্বাচিত না, তাকে ঘোষণা করা না হয়, তাকে এই পদ না দেওয়া হয়, তাহলে তিনি আদালতের শরণাপন্ন হবে। অর্থাৎ সবটাই নির্ভর করছে আজকে যে ঘোষণার পর পরবর্তীতে বিজেপি কি পদক্ষেপ নেয় এই বিষয়ে। ᱨᱟᱡᱤᱵ, ᱛᱳᱢᱟᱭ ᱚᱥᱚᱝᱠᱷᱚ ᱫᱷᱚᱱᱱᱚᱵᱟᱫ᱾ ᱟᱵᱚ ᱵᱚᱱ ᱵᱟᱰᱟᱭ ᱠᱮᱜᱼᱟ ᱡᱮ ᱛᱮᱦᱮᱧ ᱳᱭᱮᱥᱴ ᱵᱮᱝᱜᱚᱞ ᱵᱤᱫᱷᱟᱱ ᱥᱚᱵᱷᱟ ᱨᱮ ᱛᱮᱦᱮᱧ ᱯᱟᱵᱽᱞᱤᱠ ᱮᱠᱟᱣᱩᱱᱴᱥ ᱠᱚᱢᱤᱴᱤ ᱪᱮᱭᱟᱨᱢᱮᱱᱟᱜ ᱧᱩᱛᱩᱢ ᱠᱚ ᱩᱪᱷᱟᱹᱱᱟ᱾ ᱟᱨ ᱚᱱᱟᱨᱮ ᱛᱨᱤᱱᱢᱩᱞ ᱠᱚᱝᱜᱨᱮᱥ ᱯᱟᱨᱴᱤ ᱠᱷᱚᱱ ᱢᱮᱱᱟᱜ ᱟᱠᱟᱫᱮᱭᱟ ᱢᱩᱠᱩᱞ ᱨᱚᱭ ᱟᱨ ᱮᱴᱟᱜ ᱥᱮᱱ ᱵᱤᱡᱮᱯᱤ ᱯᱟᱨᱴᱤ ᱠᱷᱚᱱ ᱢᱮᱱᱟᱜ ᱟᱠᱟᱫᱮᱭᱟ ᱥᱩᱵᱷᱮᱱᱫᱩ ᱚᱫᱷᱤᱠᱟᱨᱤ᱾ ᱢᱮᱱᱠᱷᱟᱱ ᱨᱤᱯᱳᱨᱴᱟᱨᱟᱜ ᱠᱟᱛᱷᱟ ᱞᱮᱠᱟᱛᱮ ᱡᱟᱦᱟᱸ ᱞᱮᱠᱟ ᱵᱟᱰᱟᱭ ᱧᱟᱢᱚᱜ ᱠᱟᱱᱟ ᱡᱮ ᱱᱤᱭᱟᱹ ᱪᱮᱭᱟᱨᱢᱮᱱ ᱫᱚ ᱦᱩᱭ ᱫᱟᱲᱮᱭᱟᱜᱼᱟ ᱢᱩᱠᱩᱞ ᱨᱚᱭ ᱜᱮᱭ ᱵᱟᱪᱷᱟᱣ ᱫᱟᱲᱮᱭᱟᱜᱼᱟ, ᱪᱮᱫᱟᱜ ᱥᱮ ᱨᱟᱡᱽᱡᱚ ᱨᱮ ᱴᱤᱮᱢᱥᱤ ᱯᱟᱨᱴᱤᱭᱟᱜ ᱨᱟᱡᱽ ᱢᱮᱱᱟᱜ ᱟᱠᱟᱫᱟ᱾ ᱟᱨ ᱚᱱᱟ ᱠᱷᱟᱹᱛᱤᱨ ᱛᱮ ᱱᱤᱛᱚᱜ ᱩᱱᱤᱭᱟᱜ ᱯᱟᱞᱞᱟ ᱜᱮ ᱵᱷᱟᱨᱤ ᱟᱨ ᱢᱩᱠᱩᱞ ᱨᱚᱭ ᱜᱮ ᱡᱟᱹᱱᱤᱡ ᱚᱱᱟ ᱨᱮᱱᱟᱜ ᱪᱮᱭᱟᱨᱢᱮᱱ ᱫᱚᱭ ᱦᱩᱭ ᱫᱟᱲᱮᱭᱟᱜᱼᱟ᱾ ᱧᱮᱞᱟᱵᱚ ᱞᱟᱦᱟ ᱨᱮᱱᱟᱜ ᱠᱷᱚᱵᱚᱨ, ᱢᱮᱱᱠᱷᱟᱱ ᱱᱤᱛᱚᱜ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱟᱨ ᱢᱤᱫ ᱫᱷᱟᱣ ᱥᱟᱹᱜᱩᱱ ᱫᱟᱨᱟᱢ᱾ ᱱᱤᱛ ᱵᱚᱱ ᱧᱮᱞᱟ ᱟᱨᱦᱚᱸ ᱵᱟᱹᱲᱛᱤ ᱠᱷᱚᱵᱚᱨ ᱠᱚ᱾ ᱦᱚᱞᱟ ᱠᱳᱞᱠᱟᱛᱟ ᱦᱟᱭᱠᱳᱨᱴ ᱟᱜ ᱟᱸᱫᱮ ᱞᱮᱠᱟᱛᱮ ᱮᱥᱮᱥᱥᱤ ᱟᱡᱟᱜ ᱚᱨᱡᱚ ᱥᱟᱠᱟᱢᱮ ᱩᱰᱩᱠ ᱠᱮᱫᱟ, ᱢᱮᱱᱠᱷᱟᱱ ᱚᱨᱡᱚ ᱥᱟᱠᱟᱢ ᱩᱰᱩᱠ ᱛᱟᱭᱚᱢ ᱦᱚᱸ ᱱᱤᱛ ᱦᱚᱸ ᱧᱮᱞ ᱧᱟᱢᱚᱜ ᱠᱟᱱᱟ ᱡᱮ ᱡᱟᱦᱟᱸᱭ ᱵᱤᱰᱟᱹᱣ ᱠᱚ ᱮᱢ ᱞᱮᱫᱟ ᱩᱱᱠᱩ ᱵᱤᱱᱤᱰᱤᱭᱟᱹ ᱠᱚ ᱟᱠᱚᱣᱟᱜ ᱚᱨᱡᱚ ᱥᱟᱠᱟᱢ ᱪᱮᱛᱟᱱ ᱨᱮ ᱟᱹᱰᱤ ᱵᱤᱨᱳᱫᱷ ᱠᱚ ᱥᱚᱫᱚᱨ ᱟᱠᱟᱫᱟ᱾ ᱯᱚᱞᱚᱢᱮᱱ ᱥᱮᱨᱢᱟ ᱞᱮᱠᱟ ᱱᱮᱥ ᱦᱚᱸ ᱱᱚᱝᱠᱟ ᱜᱮ ᱧᱮᱞ ᱧᱟᱢᱚᱜ ᱠᱟᱱᱟ, ᱡᱟᱦᱟᱸ ᱠᱷᱟᱹᱛᱤᱨ ᱛᱮ ᱟᱭᱢᱟ ᱞᱮᱠᱟᱱ ᱮᱴᱠᱮᱴᱚᱬᱮ ᱠᱷᱟᱹᱛᱤᱨ ᱛᱮ ᱩᱱᱠᱩ ᱵᱤᱱᱤᱰᱤᱭᱟᱹ ᱠᱚ ᱨᱳᱰ ᱨᱮ ᱫᱷᱚᱨᱱᱟ ᱠᱚ ᱩᱰᱩᱠᱚᱜ ᱠᱟᱱᱟ᱾ ᱟᱨ ᱛᱮᱦᱮᱧ ᱚᱱᱠᱟ ᱜᱮ ᱧᱮᱞ ᱧᱟᱢᱚᱜ ᱠᱟᱱᱟ ᱠᱳᱞᱠᱟᱛᱟ ᱦᱟᱭᱠᱳᱨᱴ ᱨᱮ ᱦᱤᱭᱟᱨᱤᱝ ᱢᱮᱱᱟᱜ ᱟᱠᱟᱫᱟ ᱱᱚᱣᱟ ᱮᱥᱮᱥᱥᱤ ᱮᱠᱡᱟᱢ ᱤᱫᱤ ᱠᱟᱛᱮ᱾ ᱯᱚᱞᱚᱢᱮᱱ ᱥᱮᱨᱢᱟ ᱦᱚᱸ ᱱᱚᱝᱠᱟ ᱟᱭᱢᱟ ᱞᱮᱠᱟᱱ ᱮᱴᱠᱮᱴᱚᱬᱮ ᱧᱮᱞ ᱧᱟᱢ ᱞᱮᱱᱟ ᱟᱨ ᱱᱮᱥ ᱦᱚᱸ ᱚᱱᱠᱟ ᱜᱮ ᱮᱴᱠᱮᱴᱚᱬᱮ ᱧᱮᱞ ᱧᱟᱢᱚᱜ ᱠᱟᱱᱟ᱾ ᱟᱨ ᱱᱚᱣᱟ ᱜᱷᱚᱴᱚᱱ ᱟᱨᱦᱚᱸ ᱥᱟᱢᱮᱞᱟᱭ ᱥᱟᱺᱦᱤᱡ ᱵᱟᱰᱟᱭ ᱞᱟᱹᱜᱤᱫ ᱛᱮ ᱠᱳᱞᱠᱟᱛᱟ ᱠᱷᱚᱱ ᱟᱞᱮ ᱥᱟᱞᱟᱜ ᱡᱚᱯᱲᱟᱣ ᱢᱮᱱᱟᱜ ᱟᱠᱟᱫᱮᱭᱟ ᱟᱞᱮ ᱨᱮᱱ ᱨᱤᱯᱳᱨᱴᱟᱨ ᱨᱟᱡᱤᱵ ᱫᱚᱛᱛᱚ᱾ রাজীব, এসএসসি রেজাল্ট গতকালকে প্রকাশিত হয়েছে, কিন্তু তারপরেও এই গন্ডগোলটা কেন বিগত বছরের মতো? দেখো, প্রথমেই বলি যে স্কুল সার্ভিস কমিশনের যে টিচার নিয়োগের যে পরীক্ষার যে তালিকা, অর্থাৎ নাম্বার বেসিসে তালিকা, সেটা গতকাল প্রকাশ হয়েছে এবং সেটা কলকাতা হাইকোর্টের নির্দেশেই প্রকাশিত হয়েছে গতকাল। কিন্তু সেই বিষয়টা নিয়েও কিন্তু জানো যে কিছু অভিযোগ হয়েছে, কারণ যে আগে টেট পরীক্ষায় যার নাম্বার হয়তো 40 পেয়েছিল বা 50 পেয়েছিল, তাদের নাম্বার, কারুর নাম্বার বাড়িয়ে দেওয়া হয়েছে, কারুর নাম্বার কমিয়ে দেওয়া হয়েছে। অর্থাৎ এখানে একটা অস্বচ্ছতা রয়েছে বলে অভিযোগ হয়েছে। এবং যার পরিপ্রেক্ষিতে বহু ছাত্র যারা পরীক্ষা দিয়েছিলেন, যারা নিয়োগ, টিচার হওয়ার জন্য পরীক্ষা দিয়েছিলেন, তারা ইতিমধ্যেই কলকাতা হাইকোর্টের কাছে হলফনামা দিয়ে জমা দিয়েছেন যে এই তালিকা যে নাম্বার রয়েছে, সে নাম্বারগুলো ঠিক নয়, ভুলভাল হয়েছে এবং সেখানে তারা আবার কোর্টের হস্তক্ষেপ দাবি করেছে। এবং সেই সঙ্গে যে স্কুল সার্ভিস কমিশনের যে অফিস আছে কলকাতায়, সেখানে গতকাল থেকেই ধর্ণা শুরু করেছেন একদল পরীক্ষার্থী, তারা ধর্ণা শুরু করেছেন যে সম্পূর্ণ অস্বচ্ছতা রয়েছে এই তালিকার। এবং সেই পরিপ্রেক্ষিতে আজকে কিন্তু দুপুর 2টোর সময় কলকাতা হাইকোর্ট তারা সেখানে শুনানি হবে এবং কলকাতা হাইকোর্টই পরবর্তী শুনানি ঠিক হবে যে এই তালিকা যেটা প্রকাশ হয়েছে কিনা সেটা বৈধ না সেটাকে বাতিল করে দেওয়া হবে। যে ছাত্রছাত্রীরা আবেদন করেছে যে এখানেও অস্বচ্ছতা আছে, অর্থাৎ সেটা কলকাতা হাইকোর্টই হয়তো দুপুর 2টোর পর শুনানির সময় বোঝা যাবে যে এই তালিকার তারা এটা বৈধতা দেবে কি কলকাতা হাইকোর্ট, না তাকে বাতিল করে দেবে। কোর্টের পক্ষ থেকে কি জানা যাবে, কি মনে করা হচ্ছে যে রায় কোন দিকে যাবে? দেখো, প্রথমেই যেটা বলি যে এই তালিকা দীর্ঘদিন, জানো যে এই পরীক্ষাটা হয়েছিল 2015 সালে, দীর্ঘদিন ধরে এটা নিয়ে মামলা হয়েছে, কলকাতা হাইকোর্টে মামলা হয়েছে। এবং সেখানে দেখা যাচ্ছে অস্বচ্ছতা ছিল, আগে তো নাম্বার দেওয়া হয়নি, মানে পরীক্ষার্থীদের পাশে নাম্বার দেওয়া হয়নি, যাকে যা খুশি, শুধু তারা নিজেদের নাম্বারটা নিজেরা দেখতে পাতেন। এখন পাবলিকলি ডোমেনে করে দেওয়া হয়েছে, তো পাবলিক সবাই সবাইকার নাম্বারটা দেখতে পারবে। কিন্তু সেক্ষেত্রে যে অভিযোগটা আসছে যে এই নাম্বারটা কমিয়ে বাড়া করা হয়েছে, বাড়া করা হয়েছে, অর্থাৎ এখানেও অস্বচ্ছতা রয়েছে, ঠিকঠাক ভুলভাল বিভ্রান্তি তৈরি হয়েছে এসব নিয়ে, যে ভুল করা হয়েছে। এবং সেই বিষয়টা নিয়েই আবার কলকাতা হাইকোর্টের হলফনামা জমা এবং কলকাতা হাইকোর্টের হস্তক্ষেপ দাবি করা হয়েছে। তারা, ছাত্রছাত্রীরা দাবি করছেন এইটাও কিন্তু কারচুপির অভিযোগ করা হচ্ছে এবং সেই জন্যই কিন্তু তারা আবার কলকাতা হাইকোর্টের দ্বারস্থ হয়েছে। এবং কলকাতা হাইকোর্ট পরবর্তী ক্ষেত্রে আজকে শুনানির পর ঠিক হবে যে এই যে তালিকা গতকাল প্রকাশিত হয়েছে সেটা তারা কলকাতা হাইকোর্ট বৈধতা দেবে কিনা, না ছাত্রছাত্রীদের দাবি মেনে সেটা অবৈধ হিসাবে ঘোষণা করা। ᱨᱟᱡᱤᱵ, ᱚᱥᱚᱝᱠᱷᱚ ᱫᱷᱚᱱᱱᱚᱵᱟᱫ᱾ ᱟᱵᱚ ᱵᱚᱱ ᱵᱟᱰᱟᱭ ᱠᱮᱜᱼᱟ, SSC result ᱦᱚᱞᱟ ᱦᱟᱭᱠᱳᱨᱴ ᱟᱜ ᱟᱸᱫᱮ ᱞᱮᱠᱟᱛᱮ ᱥᱚᱫᱚᱨ ᱥᱟᱢᱟᱝ ᱞᱮᱱᱟ, ᱢᱮᱱᱠᱷᱟᱱ ᱮᱱᱛᱮ ᱨᱮᱦᱚᱸ ᱵᱤᱱᱤᱰᱤᱭᱟᱹ ᱠᱚ ᱨᱟᱹᱥᱠᱟᱹ ᱵᱟᱝ ᱠᱚ ᱥᱚᱫᱚᱨ ᱟᱠᱟᱫᱟ᱾ ᱪᱮᱫᱟᱜ ᱥᱮ ᱯᱚᱞᱚᱢᱮᱱ ᱥᱮᱨᱢᱟ ᱟᱠᱚ ᱡᱟᱦᱟᱸ ᱵᱤᱰᱟᱹᱣ ᱠᱚ ᱮᱢ ᱞᱮᱫᱟ, ᱚᱱᱟᱨᱮ ᱡᱟᱦᱟᱸ ᱢᱟᱨᱠᱥ ᱠᱚ ᱧᱟᱢ ᱞᱮᱫᱟ, ᱡᱟᱦᱟᱸ ᱠᱚᱢ, ᱱᱤᱭᱟᱹ ᱥᱮᱨᱢᱟ ᱚᱱᱟ ᱠᱷᱚᱱ ᱚᱠᱚᱭᱟᱜ ᱵᱟᱹᱲᱛᱤ ᱟᱠᱟᱱᱟ ᱥᱮ ᱠᱚᱢ ᱟᱠᱟᱱᱟ, ᱚᱱᱟ ᱤᱫᱤ ᱠᱟᱛᱮ ᱟᱠᱚ ᱵᱤᱨᱳᱫᱷ ᱠᱚ ᱥᱚᱫᱚᱨᱮᱜᱼᱟ᱾ ᱛᱮᱦᱮᱧ ᱠᱳᱞᱠᱟᱛᱟ ᱦᱟᱭ ᱠᱳᱨᱴ ᱨᱮ ᱚᱱᱟ ᱤᱫᱤ ᱠᱟᱛᱮ ᱦᱤᱭᱟᱨᱤᱝ ᱢᱮᱱᱟᱜ ᱟᱠᱟᱫᱟ᱾ ᱠᱳᱞᱠᱟᱛᱟ ᱦᱟᱭ ᱠᱳᱨᱴ ᱱᱚᱣᱟ ᱤᱫᱤ ᱠᱟᱛᱮ ᱪᱮᱫ ᱨᱟᱭ ᱮ ᱮᱢᱚᱜᱼᱟ, ᱚᱱᱟ ᱫᱚ ᱛᱤᱠᱤᱱ 2 ᱵᱟᱡᱟᱜ ᱛᱟᱭᱚᱢ ᱠᱷᱟᱱ ᱜᱮ ᱵᱟᱰᱟᱭ ᱧᱟᱢᱚᱜᱼᱟ᱾ ᱱᱤᱛ ᱵᱚᱱ ᱧᱮᱞᱟ ᱟᱨᱦᱚᱸ ᱞᱟᱦᱟ ᱥᱮᱱᱟᱜ ᱠᱷᱚᱵᱚᱨ ᱠᱚ᱾ ᱩᱛᱛᱚᱨ ᱯᱨᱚᱫᱮᱥ ᱨᱮ ᱦᱩᱭᱩᱜ ᱞᱟᱹᱜᱤᱫᱼᱟ ᱯᱚᱧᱪᱟᱭᱮᱛ ᱵᱟᱪᱷᱱᱟᱣ᱾ ᱦᱚᱞᱟ ᱜᱮ ᱱᱚᱢᱤᱱᱮᱥᱚᱱ ᱯᱷᱟᱭᱤᱞ ᱠᱟᱹᱢᱤ ᱦᱚᱨᱟ ᱢᱩᱪᱟᱹᱫ ᱟᱠᱟᱱᱟ᱾ ᱦᱚᱞᱟ ᱤᱴᱟᱣᱟ ᱦᱚᱱᱚᱛ ᱨᱮ ᱵᱤᱡᱮᱯᱤ ᱟᱨ ᱥᱚᱢᱟᱡᱽᱵᱟᱫᱤ ᱯᱟᱨᱴᱤ ᱢᱩᱫᱽᱨᱮ ᱱᱚᱢᱤᱱᱮᱥᱚᱱ ᱪᱟᱞᱟᱜ ᱚᱠᱛᱚ ᱱᱮᱭᱟᱣ ᱛᱟᱯᱟᱢ ᱦᱩᱭ ᱞᱮᱱᱟ ᱟᱨ ᱱᱚᱣᱟ ᱜᱷᱚᱴᱚᱱ ᱨᱮ ᱵᱤᱡᱮᱯᱤ ᱯᱟᱨᱴᱤ ᱨᱮᱱ ᱢᱤᱫ ᱦᱚᱲᱮ ᱜᱚᱡ ᱜᱩᱨ ᱟᱠᱟᱱᱟ᱾ ᱩᱛᱛᱚᱨ ᱯᱨᱚᱫᱮᱥ ᱯᱚᱱᱚᱛ ᱨᱮ ᱦᱚᱞᱟ ᱢᱩᱪᱟᱹᱫ ᱮᱱᱟ ᱯᱚᱧᱪᱟᱭᱮᱛ ᱵᱟᱪᱷᱱᱟᱣ ᱨᱮᱭᱟᱜ ᱱᱚᱢᱤᱱᱮᱥᱚᱱ ᱠᱟᱹᱢᱤ ᱦᱚᱨᱟ᱾ ᱯᱚᱧᱪᱟᱭᱮᱛ ᱵᱟᱪᱷᱱᱟᱣ ᱨᱮ 825 ᱜᱚᱴᱟᱝ ᱥᱤᱴ ᱞᱟᱹᱜᱤᱫ ᱛᱮ ᱱᱚᱣᱟ ᱫᱚᱢ ᱨᱮᱭᱟᱜ ᱵᱟᱪᱷᱱᱟᱣ ᱦᱩᱭᱩᱜᱼᱟ᱾ ᱦᱚᱞᱟ ᱭᱩᱯᱤ ᱨᱮ ᱥᱟᱯᱟ ᱵᱷᱟᱡᱽᱯᱟ ᱠᱚ ᱢᱩᱫᱽ ᱨᱮ ᱱᱮᱭᱟᱣ ᱠᱷᱟᱹᱯᱟᱹᱨᱤ ᱦᱩᱭ ᱟᱠᱟᱱᱟ ᱟᱨ ᱱᱚᱣᱟ ᱱᱮᱭᱟᱣ ᱠᱷᱟᱹᱯᱟᱹᱨᱤ ᱛᱮ ᱵᱟᱨ ᱦᱚᱲ ᱠᱤᱱ ᱜᱚᱡ ᱜᱩᱨ ᱟᱠᱟᱱᱟ᱾ ᱚᱱᱟ ᱴᱚᱴᱷᱟ ᱨᱮᱱ ᱵᱤᱡᱮᱯᱤ ᱯᱟᱨᱴᱤ 209 ᱜᱚᱴᱟᱝ ᱥᱤᱴ ᱡᱤᱛᱠᱟᱹᱨᱚᱜ ᱨᱮᱭᱟᱜ ᱠᱟᱛᱷᱟ ᱠᱚ ᱞᱟᱹᱭ ᱮᱫᱟ᱾ ᱱᱚᱣᱟ ᱱᱮᱭᱟᱣ ᱠᱷᱟᱹᱯᱟᱹᱨᱤ ᱫᱚ ᱦᱩᱭ ᱟᱠᱟᱱᱟ ᱤᱴᱟᱣᱟ ᱦᱚᱱᱚᱛ ᱨᱮ, ᱡᱟᱦᱟᱸ ᱨᱮ ᱱᱚᱢᱤᱱᱮᱥᱚᱱ ᱞᱟᱹᱜᱤᱫ ᱛᱮ ᱵᱷᱟᱡᱽᱯᱟ ᱨᱮᱱ ᱯᱨᱚᱛᱭᱟᱥᱤ ᱨᱟᱜᱷᱵᱮᱱᱫᱨᱚ ᱫᱳᱦᱨᱮ ᱥᱟᱶᱛᱮ ᱟᱡ ᱨᱮᱱ ᱠᱟᱹᱢᱤᱭᱟᱹ ᱠᱳᱢᱚᱞ ᱭᱟᱫᱚᱵ ᱮ ᱥᱮᱴᱮᱨ ᱞᱮᱱᱟᱭ ᱱᱚᱢᱤᱱᱮᱥᱚᱱ ᱞᱟᱹᱜᱤᱫ ᱛᱮ᱾ ᱟᱨ ᱩᱱ ᱚᱠᱛᱚ ᱜᱮ ᱥᱟᱯᱟ ᱨᱮᱱ ᱠᱟᱹᱢᱤᱭᱟᱹ ᱠᱚ ᱩᱱᱤ ᱪᱮᱛᱟᱱ ᱨᱮ ᱥᱮᱸᱜᱮᱞ ᱥᱟᱨ ᱠᱚ ᱪᱟᱞᱟᱣ ᱞᱮᱫᱼᱟ᱾ ᱟᱨ ᱤᱱᱟᱹ ᱛᱟᱭᱚᱢ ᱚᱸᱰᱮ ᱨᱮᱱ ᱠᱟᱹᱢᱤᱭᱟᱹ ᱠᱚ ᱢᱩᱫᱽ ᱨᱮ ᱱᱮᱭᱟᱣ ᱠᱷᱟᱹᱯᱟᱹᱨᱤ ᱟᱹᱰᱤ ᱡᱟᱹᱥᱛᱤ ᱮᱱᱟ᱾ ᱟᱨ ᱚᱱᱟ ᱱᱮᱭᱟᱣ ᱠᱷᱟᱹᱯᱟᱹᱨᱤ ᱠᱚᱱᱴᱨᱳᱞ ᱞᱟᱹᱜᱤᱫ ᱛᱮ ᱚᱸᱰᱮ ᱨᱮᱱ ᱯᱩᱞᱤᱥ ᱠᱚ ᱥᱮᱴᱮᱨ ᱞᱮᱱᱟ ᱟᱨ ᱩᱱᱠᱩ ᱪᱮᱛᱟᱱ ᱨᱮ ᱟᱸᱥᱩ ᱜᱮᱥ, ᱫᱟᱜ ᱠᱟᱢᱟᱱ ᱮᱢᱟᱱ ᱠᱚ ᱠᱚᱨᱟᱣ ᱞᱮᱫᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱟᱨ ᱢᱤᱫ ᱫᱷᱟᱣ ᱥᱟᱹᱜᱩᱱ ᱫᱟᱨᱟᱢ᱾ ᱱᱤᱛ ᱵᱚᱱ ᱧᱮᱞᱟ ᱟᱨᱦᱚᱸ ᱞᱟᱦᱟ ᱥᱮᱱᱟᱜ ᱠᱷᱚᱵᱚᱨ ᱠᱚ᱾ ᱦᱚᱞᱟ ᱵᱤᱡᱮᱯᱤ ᱨᱮᱱ ᱱᱮᱥᱚᱱᱟᱞ ᱯᱨᱮᱥᱤᱰᱮᱱᱴ ᱡᱮᱯᱤ ᱱᱟᱰᱰᱟ ᱞᱚᱠᱷᱱᱚᱣ ᱨᱮᱱᱟᱜ SGPGI hospital ᱨᱮ ᱩᱛᱛᱚᱨ ᱯᱨᱚᱫᱮᱥ ᱨᱮᱱ ᱢᱟᱨᱮ ᱥᱤᱨᱟᱹ ᱢᱚᱱᱛᱨᱤ ᱠᱚᱞᱭᱟᱱᱤ ᱥᱤᱝ ᱥᱟᱞᱟᱜ ᱮ ᱧᱟᱯᱟᱢ ᱮᱱᱟ᱾ ᱩᱱᱤ ᱥᱟᱶ ᱮ ᱛᱟᱦᱮᱸ ᱠᱟᱱᱟ ᱭᱩᱯᱤ ᱨᱮᱱ ᱱᱤᱛ ᱨᱮᱱ ᱥᱤᱨᱟᱹ ᱢᱚᱱᱛᱨᱤ ᱭᱳᱜᱤ ᱟᱫᱤᱛᱭᱚᱱᱟᱛᱷ᱾ ᱠᱚᱞᱭᱟᱱᱤ ᱥᱤᱝ ᱫᱚ ᱠᱤᱪᱷᱩ ᱫᱤᱱ ᱢᱟᱲᱟᱝ ᱠᱤᱰᱱᱤ ᱟᱡᱟᱨ ᱛᱮ ᱥᱤᱵᱚᱲ ᱦᱚᱪᱚ ᱠᱟᱛᱮ ᱦᱚᱥᱯᱤᱴᱟᱞ ᱨᱮ ᱵᱷᱚᱨᱛᱤ ᱢᱮᱱᱟᱜ ᱟᱠᱟᱫᱮᱭᱟ᱾ सम्माननीय कल्याण सिंह जी को उनके स्वास्थ्य यहाँ SGPGI में वो कर रहे हैं, तो उनको देखने का मुझे सौभाग्य प्राप्त हुआ और हमारी इच्छा थी कि हम उनके स्वास्थ्य के बारे में जानकारी हासिल करें। प्रधानमंत्री जी भी चिंतित थे, तो हम आज दिल्ली से आए इस कार्यक्रम के लिए। मेरे साथ हमारे राष्ट्रीय संगठन महामंत्री संतोष जी भी उनको देखने के लिए आए और साथ में योगी जी और हमारे केशव प्रसाद मौर्य जी, दिनेश शर्मा जी और सभी मंत्रीगण थे। यहाँ उनके साथ मुलाकात में ध्यान में ऐसा आया कि उनकी तबीयत में, वो स्टेबल हैं और सुधार तीव्र गति से हो रहा है। ᱮᱜᱨᱤᱠᱟᱞᱪᱟᱨ ᱢᱤᱱᱤᱥᱴᱟᱨ ᱱᱚᱨᱮᱱᱫᱨᱚ ᱥᱤᱝ ᱛᱳᱢᱟᱨ ᱮ ᱞᱟᱹᱭ ᱟᱠᱟᱫᱟ, ᱪᱟᱹᱥᱤ ᱠᱚ ᱛᱟᱞᱢᱟ ᱥᱚᱨᱠᱟᱨ ᱵᱤᱨᱩᱫᱽ ᱨᱮ ᱡᱟᱦᱟᱸ ᱦᱩᱞᱥᱟᱹᱭ ᱠᱚ ᱩᱫᱩᱜ ᱮᱫᱟ, ᱚᱱᱟ ᱫᱚ ᱢᱩᱪᱟᱹᱫ ᱞᱟᱹᱠᱛᱤ ᱠᱟᱱ ᱛᱟᱠᱚᱣᱟ᱾ ᱮᱴᱟᱜ ᱥᱮᱫ ᱪᱟᱹᱥᱤ ᱠᱚᱣᱟᱜ ᱢᱮᱱ, 8 ᱪᱟᱸᱫᱚ ᱠᱷᱚᱱᱟᱜ ᱛᱟᱞᱢᱟ ᱥᱚᱨᱠᱟᱨ ᱵᱤᱨᱩᱫᱽ ᱠᱟᱛᱮ ᱪᱟᱹᱥᱤ ᱠᱚᱫᱚ ᱵᱟᱝ ᱠᱚ ᱦᱩᱞᱥᱟᱹᱭ ᱮᱫᱟ᱾ ᱩᱱᱠᱩ ᱫᱚ ᱯᱮᱭᱟ ᱪᱟᱹᱥᱤ ᱟᱭᱤᱱ ᱵᱚᱫᱚᱞ ᱞᱟᱹᱜᱤᱫ ᱛᱮᱠᱚ ᱵᱤᱨᱳᱫ ᱮᱫᱟ, ᱪᱮᱫᱟᱜ ᱥᱮ ᱱᱚᱣᱟ ᱟᱭᱤᱱ ᱵᱚᱫᱚᱞ ᱞᱮᱱᱠᱷᱟᱱ ᱪᱟᱹᱥᱤ ᱠᱚᱣᱟᱜ ᱵᱷᱟᱹᱞᱟᱹᱭ ᱦᱩᱭᱩᱜᱼᱟ᱾ ᱪᱟᱹᱥᱤ ᱱᱮᱛᱟ ᱨᱟᱠᱮᱥ ᱴᱤᱠᱟᱭᱛ ᱮ ᱞᱟᱹᱭ ᱟᱠᱟᱫᱟ, ᱡᱟᱦᱟᱸ ᱛᱤᱱᱟᱹᱜ ᱦᱟᱹᱵᱤᱡ ᱱᱚᱣᱟ ᱟᱭᱤᱱ ᱵᱟᱝ ᱵᱚᱫᱚᱞᱚᱜᱼᱟ, ᱩᱱ ᱵᱷᱳᱨ ᱩᱱᱠᱩ ᱦᱩᱞᱥᱟᱹᱭ ᱛᱚᱸᱜᱮ ᱨᱮᱜᱮ ᱠᱚ ᱫᱚᱦᱚᱭᱟ᱾ पहली बात तो ये है कि वे फिर कंडीशन ये लगा रहे कि किसान आए, बातचीत करें और कानून चेंज नहीं होंगे, कानून में बदलाव करें, कानून खत्म नहीं होंगे और आन के बातचीत कर ले, धरना खत्म कर दे। तो जो 8 महीने से किसान बैठे, कोई ऐसे ही नहीं बैठे कि सरकार इसको एडवाइजर देगी, एडवाइजरी बोर्ड की मेंबर है और किसान को जो कुछ कहेगी उसके डायरेक्शन पे ही किसान चलेगा, ऐसा नहीं है। सरकार को बातचीत करनी, जो भी होगी वो हाउस के अंदर बात होगी। उनको बात करनी है, बात करें, लेकिन कंडीशन लगा के बात ना करें। ᱠᱳᱞᱠᱟᱛᱟ ᱨᱮ ᱡᱟᱦᱟᱸ ᱯᱷᱮᱠ ᱵᱷᱮᱠᱥᱤᱱᱮᱥᱚᱱ ᱢᱟᱢᱞᱟ ᱨᱮ ᱢᱟᱢᱞᱟ ᱦᱩᱭ ᱞᱮᱱᱟ, ᱚᱱᱟ ᱛᱮᱦᱮᱧ ᱠᱳᱞᱠᱟᱛᱟ ᱦᱟᱭ ᱠᱳᱨᱴ ᱨᱮᱠᱚ ᱯᱷᱟᱭᱤᱞᱟ᱾ ᱠᱤᱪᱷᱩ ᱫᱤᱱ ᱢᱟᱲᱟᱝ ᱯᱷᱮᱠ IAS officer ᱫᱮᱵᱟᱧᱡᱚᱱ ᱫᱮᱵ ᱠᱳᱞᱠᱟᱛᱟ ᱨᱮ ᱯᱷᱮᱠ ᱵᱷᱮᱠᱥᱤᱱᱮᱥᱚᱱ ᱨᱮᱱᱟᱜ ᱟᱭᱢᱟ ᱥᱮᱱᱴᱟᱨ ᱮ ᱡᱷᱤᱡ ᱞᱮᱫᱟ ᱟᱨ ᱚᱱᱟ ᱢᱤᱢᱤ ᱪᱚᱠᱨᱚᱵᱚᱨᱛᱤ ᱢᱮᱱᱫᱚ TMC party ᱨᱮᱱ ᱟᱹᱜᱩᱣᱟᱱ ᱟᱨ ᱮᱴᱟᱜ ᱥᱮᱫ ᱴᱚᱞᱤᱣᱩᱰ ᱮᱠᱴᱨᱮᱥ ᱢᱤᱢᱤ ᱪᱚᱠᱨᱚᱵᱚᱨᱛᱤ ᱦᱚᱛᱮᱛᱮ ᱱᱚᱣᱟ ᱯᱷᱮᱠ ᱵᱷᱮᱠᱥᱤᱱᱮᱥᱚᱱ ᱠᱮᱢᱯ ᱠᱚ ᱥᱟᱵ ᱞᱮᱫᱟ᱾ ᱤᱱᱟᱹ ᱛᱟᱭᱚᱢ ᱢᱤᱫ ᱢᱤᱫ ᱛᱮ ᱥᱟᱱᱟᱢ ᱚᱱᱟ ᱯᱷᱮᱠ ᱵᱷᱮᱠᱥᱤᱱᱮᱥᱚᱱ ᱠᱟᱹᱢᱤ ᱦᱚᱨᱟ ᱨᱮ ᱡᱟᱦᱟᱸᱭ ᱡᱚᱯᱲᱟᱣ ᱠᱚ ᱛᱟᱦᱮᱸ ᱞᱮᱱᱟ, ᱩᱱᱠᱩ ᱠᱚ ᱥᱟᱵ ᱞᱮᱫ ᱠᱚᱣᱟ᱾ ᱚᱱᱟ ᱢᱩᱫᱽᱨᱮ ᱡᱷᱚᱛᱚ ᱠᱷᱚᱱ ᱢᱟᱨᱟᱝ ᱧᱩᱛᱩᱢ ᱦᱩᱭᱩᱜ ᱠᱟᱱᱟ ᱯᱷᱮᱠ IAS officer ᱫᱮᱵᱟᱧᱡᱚᱱ ᱫᱮᱵ᱾ ᱩᱱᱤᱭᱟᱜ ᱠᱩᱨᱩᱢᱩᱴᱩ ᱛᱮᱜᱮ ᱠᱳᱞᱠᱟᱛᱟ ᱨᱮ ᱢᱤᱫᱴᱟᱝ ᱴᱷᱟᱶ ᱠᱷᱚᱱ ᱟᱨ ᱢᱤᱫᱴᱟᱝ ᱴᱷᱟᱶ ᱨᱮ ᱢᱟᱨᱟᱝ ᱢᱟᱨᱟᱝ ᱵᱷᱮᱠᱥᱤᱱᱮᱥᱚᱱ ᱠᱮᱢᱯ ᱩᱰᱟᱹᱣ ᱥᱟᱹᱜᱩᱱ ᱞᱮᱫᱟᱭ᱾ ᱢᱮᱱᱠᱷᱟᱱ ᱚᱱᱟ ᱵᱷᱮᱠᱥᱤᱱᱮᱥᱚᱱ ᱴᱷᱟᱶ ᱨᱮ ᱡᱚᱛᱚ ᱯᱷᱮᱠ ᱵᱷᱮᱠᱥᱤᱱᱮᱥᱚᱱ ᱮᱢ ᱠᱟᱹᱢᱤ ᱦᱚᱨᱟ ᱪᱟᱞᱟᱜ ᱠᱟᱱ ᱛᱟᱦᱮᱸᱜᱼᱟ ᱢᱮᱱᱛᱮ ᱵᱟᱰᱟᱭ ᱧᱟᱢ ᱟᱠᱟᱱᱟ᱾ ᱟᱨ ᱛᱮᱦᱮᱧ ᱚᱱᱟᱜᱮ ᱠᱮᱥ ᱠᱚ ᱯᱷᱟᱭᱤᱞᱟ ᱠᱳᱞᱠᱟᱛᱟ ᱦᱟᱭ ᱠᱳᱨᱴ ᱨᱮ᱾ ᱫᱤᱞᱞᱤ ᱨᱮ ᱟᱴᱚᱠ ᱟᱠᱟᱱ 26 ᱜᱚᱴᱟᱝ ᱠᱚᱲᱟ ᱜᱤᱫᱟᱹᱨ ᱟᱨ ᱠᱩᱲᱤ ᱜᱤᱫᱟᱹᱨ ᱩᱫᱽᱫᱷᱟᱨ ᱟᱹᱜᱩ ᱠᱮᱫ ᱠᱚᱣᱟ ᱠᱚ ᱡᱷᱟᱲᱠᱷᱚᱸᱰ ᱥᱚᱨᱠᱟᱨᱟᱜ ᱠᱩᱨᱩᱢᱩᱴᱩ ᱛᱮ᱾ ᱡᱷᱟᱲᱠᱷᱚᱸᱰ ᱥᱚᱨᱠᱟᱨ ᱱᱤᱭᱟᱹ ᱢᱟᱲᱟᱝ ᱦᱚᱸ 21 ᱟᱱ ᱡᱩᱞᱟᱭ ᱦᱤᱞᱚᱜ ᱫᱤᱞᱞᱤ ᱠᱷᱚᱱ ᱟᱨᱦᱚᱸ ᱠᱤᱪᱷᱩ ᱜᱤᱫᱽᱨᱟᱹ ᱩᱫᱽᱫᱷᱟᱹᱨ ᱞᱮᱫ ᱠᱚᱣᱟᱭ ᱟᱨ ᱩᱱᱠᱩ ᱜᱤᱫᱽᱨᱟᱹ ᱫᱚ ᱥᱟᱦᱮᱵᱽᱜᱚᱸᱡᱽ, ᱯᱚᱥᱪᱤᱢ ᱥᱤᱝᱵᱷᱩᱢ, ᱜᱩᱢᱞᱟ, ᱫᱷᱟᱱᱵᱟᱫᱽ, ᱥᱤᱢᱰᱮᱝᱜᱟ ᱟᱨᱦᱚᱸ ᱵᱳᱠᱟᱨᱳ ᱦᱚᱱᱚᱛ ᱨᱮᱱ ᱠᱚ ᱛᱟᱦᱮᱸ ᱠᱟᱱᱟ᱾ ᱡᱩᱞᱟᱭ ᱪᱟᱸᱫᱳ ᱨᱮ ᱡᱷᱚᱛᱚ ᱛᱮ 47 ᱜᱚᱴᱟᱝ ᱜᱤᱫᱽᱨᱟᱹ ᱠᱚ ᱩᱫᱽᱫᱷᱟᱹᱨ ᱟᱠᱟᱫ ᱠᱚᱣᱟ᱾ ᱥᱚᱨᱠᱟᱨ ᱯᱟᱦᱴᱟ ᱠᱷᱚᱱ ᱩᱱᱠᱩ ᱜᱤᱫᱽᱨᱟᱹ ᱟᱠᱚᱣᱟᱜ ᱚᱲᱟᱜ ᱵᱷᱮᱡᱟ ᱨᱮᱱᱟᱜ ᱠᱚ ᱵᱚᱱᱫᱮᱡ ᱟᱠᱟᱫᱟ᱾ ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱟᱨ ᱢᱤᱫ ᱫᱷᱟᱣ ᱥᱟᱹᱜᱩᱱ ᱫᱟᱨᱟᱢ᱾ ᱱᱤᱛ ᱵᱚᱱ ᱧᱮᱞᱟ ᱟᱨᱦᱚᱸ ᱞᱟᱦᱟ ᱥᱮᱱᱟᱜ ᱠᱷᱚᱵᱚᱨ ᱠᱚ᱾ ᱠᱳᱨᱳᱱᱟ ᱟᱡᱟᱨ ᱫᱤᱥᱚᱢ ᱨᱮ ᱠᱚᱢᱮᱱ ᱛᱟᱭᱚᱢ ᱵᱟᱥ ᱜᱩᱱᱩᱨ ᱨᱮᱱᱟᱜ ᱯᱟᱨᱢᱤᱥᱚᱱ ᱮ ᱮᱢ ᱞᱮᱫᱟ ᱳᱭᱮᱥᱴ ᱵᱮᱝᱜᱚᱞ ᱥᱤᱨᱟᱹ ᱢᱚᱱᱛᱨᱤ ᱢᱚᱢᱚᱛᱟ ᱵᱮᱱᱟᱨᱡᱤ 1 ᱡᱩᱞᱟᱭ ᱠᱷᱚᱱ᱾ ᱢᱮᱱᱠᱷᱟᱱ ᱯᱮᱴᱨᱳᱞ ᱰᱤᱡᱮᱞ ᱨᱮᱱᱟᱜ ᱜᱚᱱᱚᱝ ᱱᱚᱣᱟ ᱢᱩᱫᱽᱨᱮ ᱵᱟᱹᱲᱛᱤ ᱠᱷᱟᱹᱛᱤᱨ ᱛᱮ ᱥᱟᱱᱟᱢ ᱵᱟᱥ ᱠᱚ ᱵᱟᱝ ᱜᱩᱱᱩᱨᱚᱜ ᱠᱟᱱᱟ᱾ ᱚᱱᱟ ᱠᱷᱟᱹᱛᱤᱨ ᱛᱮ ᱵᱟᱥ ᱢᱟᱹᱞᱤᱠ ᱠᱚᱣᱟᱜ ᱢᱮᱱ ᱡᱮ ᱯᱮᱴᱨᱳᱞ ᱰᱤᱡᱮᱞ ᱨᱮᱱᱟᱜ ᱜᱚᱱᱚᱝ ᱡᱟᱦᱟᱸ ᱞᱮᱠᱟ ᱵᱟᱹᱲᱛᱤ ᱟᱠᱟᱱᱟ, ᱚᱱᱟ ᱦᱤᱥᱟᱹᱵ ᱛᱮ ᱵᱷᱟᱲᱟ ᱦᱚᱸ ᱵᱟᱹᱲᱛᱤ ᱞᱟᱹᱠᱛᱤ ᱠᱟᱱᱟ, ᱵᱟᱝᱠᱷᱟᱱ ᱚᱱᱟ ᱵᱷᱟᱲᱟ ᱛᱮ ᱟᱠᱚ ᱵᱟᱥ ᱵᱟᱝ ᱠᱚ ᱜᱩᱱᱩᱨ ᱫᱟᱲᱮᱭᱟᱜ ᱠᱟᱱᱟ᱾ ᱚᱱᱟ ᱤᱫᱤ ᱠᱟᱛᱮ ᱜᱮ ᱛᱮᱦᱮᱧ ᱯᱚᱨᱤᱵᱚᱦᱚᱱ ᱢᱚᱱᱛᱨᱤ ᱯᱷᱤᱨᱟᱫ ᱦᱟᱠᱤᱢ ᱥᱟᱶ ᱵᱟᱥ ᱤᱭᱩᱱᱤᱭᱚᱱ ᱟᱜ ᱢᱤᱫ ᱫᱩᱯᱲᱩᱵ ᱦᱩᱭᱩᱜ ᱠᱟᱱᱟ ᱠᱳᱞᱠᱟᱛᱟ ᱨᱮ᱾ ᱱᱚᱣᱟ ᱫᱩᱯᱲᱩᱵ ᱨᱮ ᱪᱮᱫ ᱠᱚ ᱥᱟᱞᱟ ᱜᱚᱴᱟᱭᱟ, ᱚᱱᱟ ᱫᱚ ᱱᱚᱣᱟ ᱫᱩᱯᱲᱩᱵ ᱛᱟᱭᱚᱢ ᱜᱮ ᱵᱟᱰᱟᱭ ᱧᱟᱢᱚᱜᱼᱟ᱾ ᱢᱮᱱᱠᱷᱟᱱ ᱡᱟᱦᱟᱸ ᱞᱮᱠᱟ ᱯᱮᱴᱨᱳᱞ ᱰᱤᱡᱮᱞ ᱨᱮᱱᱟᱜ ᱜᱚᱱᱚᱝ ᱵᱟᱹᱲᱛᱤ ᱤᱫᱤᱜ ᱠᱟᱱᱟ, ᱚᱱᱟ ᱠᱷᱟᱹᱛᱤᱨ ᱛᱮ ᱵᱟᱥ ᱢᱟᱹᱞᱤᱠᱟᱜ ᱢᱮᱱ ᱵᱷᱟᱲᱟ ᱵᱟᱹᱲᱛᱤ ᱦᱩᱭᱩᱜᱼᱟ, ᱵᱟᱝᱠᱷᱟᱱ ᱟᱠᱚ ᱱᱚᱣᱟ ᱵᱷᱟᱲᱟ ᱛᱮ ᱵᱟᱥ ᱵᱟᱝ ᱠᱚ ᱜᱩᱱᱩᱨ ᱫᱟᱲᱮᱭᱟᱜᱼᱟ᱾ ᱱᱚᱣᱟ ᱜᱷᱚᱴᱚᱱ ᱟᱨᱦᱚᱸ ᱥᱟᱢᱮᱞᱟᱭ ᱥᱟᱺᱦᱤᱡ ᱵᱟᱰᱟᱭ ᱞᱟᱹᱜᱤᱫ ᱛᱮ ᱯᱷᱳᱱ ᱠᱚᱞ ᱨᱮ ᱡᱚᱯᱲᱟᱣ ᱢᱮᱱᱟᱜ ᱟᱠᱟᱫᱮᱭᱟ ᱟᱞᱮᱨᱮᱱ ᱨᱤᱯᱳᱨᱴᱟᱨ ᱵᱟᱯᱤ ᱨᱩᱱᱰᱩ᱾ ᱵᱟᱯᱤ, ᱪᱮᱫ ᱢᱚᱱᱮ ᱜᱟᱱᱚᱜ ᱠᱟᱱᱟ ᱡᱮ ᱵᱟᱥ ᱨᱮᱱᱟᱜ ᱵᱷᱟᱲᱟ ᱵᱟᱹᱲᱛᱤᱜᱼᱟ ᱥᱮ ᱟᱨᱦᱚᱸ ᱮᱴᱟᱜ ᱡᱟᱦᱟᱸ ᱵᱤᱠᱚᱞᱯᱚ ᱰᱟᱦᱟᱨ ᱠᱚ ᱯᱟᱱᱛᱮ ᱧᱟᱢᱟ? ᱱᱤᱛ ᱡᱟᱦᱟᱸ ᱠᱳᱞᱠᱟᱛᱟ ᱨᱮ ᱢᱤᱴᱤᱝ ᱪᱟᱞᱟᱜ ᱠᱟᱱᱟ, ᱵᱟᱥ ᱤᱭᱩᱱᱤᱭᱚᱱ ᱡᱟᱦᱟᱸ ᱢᱟᱹᱞᱤᱠ ᱠᱚ ᱥᱟᱞᱟᱜ ᱫᱩᱯᱲᱩᱵ ᱪᱟᱞᱟᱜ ᱠᱟᱱᱟ᱾ ᱱᱚᱣᱟ ᱫᱩᱯᱲᱩᱵ ᱨᱮ ᱱᱚᱣᱟ ᱜᱮ ᱦᱟᱸᱜ ᱡᱮ 1 ᱡᱩᱞᱟᱭ ᱠᱷᱚᱱ ᱡᱟᱦᱟᱸ ᱜᱟᱹᱰᱤ ᱜᱩᱱᱩᱨ ᱨᱮᱭᱟᱜ ᱛᱟᱦᱮᱸ ᱠᱟᱱᱟ, ᱚᱱᱟ ᱵᱟᱝ ᱜᱩᱱᱩᱨᱚᱜ ᱠᱟᱱᱟ, ᱡᱟᱦᱟᱸᱛᱮ ᱦᱚᱲ ᱠᱚᱣᱟᱜ ᱦᱤᱡᱩᱜ ᱥᱮᱱᱚᱜ ᱫᱚ ᱟᱹᱰᱤ ᱠᱚ ᱮᱴᱠᱮᱴᱚᱬᱮᱜ ᱠᱟᱱᱟ᱾ ᱟᱨ ᱡᱟᱦᱟᱸ ᱯᱚᱨᱤᱵᱚᱦᱚᱱ ᱵᱤᱵᱷᱟᱜᱽ ᱨᱮᱱ ᱢᱚᱱᱛᱨᱤ ᱡᱟᱦᱟᱸᱭ ᱫᱚ ᱯᱷᱤᱨᱟᱫ ᱦᱟᱠᱤᱢ ᱢᱮᱱᱟᱜ ᱠᱟᱫᱮᱭᱟ, ᱩᱱᱤ ᱱᱚᱣᱟ ᱥᱚᱞᱦᱮ ᱞᱟᱹᱜᱤᱫ ᱛᱮ ᱤᱭᱩᱱᱤᱭᱚᱱ ᱮ ᱢᱮᱱ ᱠᱟᱜ ᱠᱚᱣᱟ, ᱟᱨ ᱱᱚᱣᱟ ᱛᱤᱦᱤᱧ ᱚᱱᱟ ᱥᱚᱞᱦᱮ ᱨᱮᱜᱮ ᱠᱚ ᱛᱤᱦᱤᱧ ᱠᱚ ᱫᱩᱲᱩᱵ ᱠᱟᱱᱟ᱾ ᱟᱨ ᱱᱚᱣᱟ ᱠᱟᱛᱷᱟ ᱫᱚ ᱢᱤᱫᱴᱮᱱ ᱦᱩᱭᱩᱜ ᱠᱟᱱᱟ, ᱛᱤᱦᱤᱧ ᱱᱤᱛᱚᱜ ᱫᱚ ᱯᱮᱴᱨᱳᱞ ᱟᱨ ᱰᱤᱡᱮᱞ ᱨᱮᱭᱟᱜ ᱜᱚᱱᱚᱝ ᱡᱟᱹᱥᱛᱤ ᱟᱠᱟᱱᱟ, ᱢᱮᱱᱠᱷᱟᱱ ᱚᱱᱟ ᱡᱟᱦᱟᱸ ᱵᱷᱟᱲᱟ ᱛᱮ ᱦᱚᱲ ᱠᱚ ᱪᱟᱞᱟᱜ ᱦᱤᱡᱩᱜ ᱠᱟᱱ ᱛᱟᱦᱮᱱᱟ, ᱚᱱᱟᱛᱮ ᱵᱟᱥ ᱢᱟᱹᱞᱤᱠ ᱠᱚᱣᱟᱜ ᱯᱨᱚᱯᱷᱤᱴ ᱵᱟᱝ ᱠᱚ ᱦᱩᱭ ᱦᱚᱪᱚᱭᱟ ᱢᱮᱱᱛᱮ ᱵᱟᱥ ᱢᱟᱹᱞᱤᱠ ᱠᱚ ᱞᱟᱹᱭ ᱮᱫᱟ᱾ ᱟᱨ ᱚᱱᱟᱜᱮ ᱛᱮᱦᱮᱧᱟᱜ ᱱᱚᱣᱟ ᱫᱩᱯᱲᱩᱵ ᱨᱮ ᱱᱚᱣᱟ ᱠᱚ ᱱᱮᱰᱟ ᱜᱚᱴᱟᱭᱟ ᱡᱮ ᱛᱤᱱᱟᱹᱜ ᱴᱟᱠᱟ ᱵᱟᱹᱲᱛᱤᱭᱟᱠᱚ ᱵᱷᱟᱲᱟ ᱟᱨ ᱛᱤᱱᱟᱹᱜ ᱵᱟᱝ ᱠᱚ ᱵᱟᱹᱲᱛᱤᱭᱟ᱾ ᱢᱮᱱᱠᱷᱟᱱ ᱵᱷᱟᱲᱟ ᱡᱩᱫᱤ ᱟᱹᱰᱤ ᱡᱟᱹᱥᱛᱤᱜᱼᱟ, ᱮᱱᱠᱷᱟᱱ ᱡᱟᱦᱟᱸ ᱥᱟᱫᱷᱟᱨᱚᱱ ᱢᱟᱹᱱᱢᱤ ᱢᱮᱱᱟᱜ ᱠᱚᱣᱟ, ᱩᱱᱠᱩ ᱮᱴᱠᱮᱴᱚᱬᱮ ᱨᱮ ᱵᱟᱝ ᱠᱚ ᱯᱟᱲᱟᱜᱼᱟ? ᱦᱳᱭ, ᱱᱚᱣᱟ ᱵᱷᱟᱲᱟ ᱡᱩᱫᱤ ᱡᱟᱦᱟᱸ ᱞᱮᱠᱟ ᱦᱤᱥᱟᱹᱵ ᱠᱷᱚᱱ ᱡᱟᱹᱥᱛᱤ ᱞᱮᱱᱠᱷᱟᱱ ᱫᱚ ᱦᱚᱲ ᱠᱚ ᱟᱹᱰᱤ ᱮᱴᱠᱮᱴᱚᱬᱮ ᱦᱩᱭᱩᱜ ᱛᱟᱠᱚᱣᱟ᱾ ᱡᱮᱢᱚᱱ ᱱᱤᱛᱚᱜ, ᱢᱟᱱᱮ, ᱱᱚᱣᱟ ᱱᱤᱛᱚᱜ ᱡᱟᱦᱟᱸ ᱞᱮᱠᱟ ᱵᱟᱲᱟᱭ ᱧᱟᱢᱚᱜ ᱠᱟᱱᱟ, 2 ᱴᱟᱠᱟ ᱠᱷᱚᱱ 3 ᱴᱟᱠᱟ ᱜᱮ ᱡᱟᱹᱥᱛᱤ ᱜᱮᱠᱚ ᱵᱷᱟᱲᱟ, ᱚᱱᱠᱟ ᱵᱟᱲᱟᱭ ᱧᱟᱢᱚᱜ ᱠᱟᱱᱟ ᱵᱟᱥ ᱨᱮ᱾ ᱵᱟᱯᱤ, ᱟᱭᱢᱟ ᱥᱟᱨᱦᱟᱣ᱾ ᱟᱵᱚ ᱵᱚᱱ ᱧᱮᱞ ᱠᱮᱜᱼᱟ, ᱡᱟᱦᱟᱸ ᱞᱮᱠᱟ ᱯᱮᱴᱨᱳᱞ ᱰᱤᱡᱮᱞ ᱨᱮᱱᱟᱜ ᱜᱚᱱᱚᱝ ᱵᱟᱹᱲᱛᱤ ᱠᱷᱟᱹᱛᱤᱨ ᱛᱮ ᱱᱤᱛ ᱫᱷᱟᱹᱵᱤᱡ ᱛᱮ ᱡᱷᱚᱛᱚ ᱵᱟᱥ ᱠᱚ ᱵᱟᱝ ᱜᱩᱱᱩᱨᱚᱜ ᱠᱟᱱᱟ᱾ ᱟᱨ ᱚᱱᱟᱜᱮ ᱥᱟᱞᱟ ᱜᱚᱴᱟ ᱞᱟᱹᱜᱤᱫ ᱛᱮ ᱛᱮᱦᱮᱧ ᱯᱚᱨᱤᱵᱚᱦᱚᱱ ᱢᱚᱱᱛᱨᱤ ᱯᱷᱤᱨᱟᱫ ᱦᱟᱠᱤᱢ ᱠᱳᱞᱠᱟᱛᱟ ᱨᱮ ᱵᱟᱥ ᱤᱭᱩᱱᱤᱭᱚᱱ ᱥᱟᱞᱟᱜ ᱢᱤᱫ ᱫᱩᱯᱲᱩᱵ ᱮ ᱫᱚᱦᱚ ᱟᱠᱟᱫᱟ᱾ ᱚᱱᱟ ᱫᱩᱯᱲᱩᱵ ᱨᱮ ᱪᱮᱫ ᱠᱚ ᱥᱟᱞᱟ ᱜᱚᱴᱟᱭᱮᱫᱟ, ᱱᱚᱣᱟ ᱫᱩᱯᱲᱩᱵ ᱛᱟᱭᱚᱢ ᱜᱮ ᱵᱟᱰᱟᱭ ᱧᱟᱢᱚᱜᱼᱟ᱾ ᱱᱤᱛ ᱵᱚᱱ ᱧᱮᱞᱟ ᱟᱨᱦᱚᱸ ᱞᱟᱦᱟ ᱥᱮᱱᱟᱜ ᱠᱷᱚᱵᱚᱨ ᱠᱚ᱾ ᱡᱚᱢᱢᱩ ᱠᱟᱥᱢᱤᱨ ᱨᱮᱱᱟᱜ ᱨᱟᱡᱚᱨᱤ ᱨᱮ ᱥᱟᱹᱨᱫᱤ ᱢᱟᱦᱟ ᱦᱤᱞᱚᱜ ᱧᱩᱦᱩᱢ ᱚᱠᱛᱚ ᱯᱷᱟᱹᱫ ᱟᱨ ᱞᱚᱞᱚ ᱦᱟᱛᱟᱝᱤᱭᱟᱹ ᱠᱚ ᱛᱟᱞᱟᱨᱮ ᱥᱮᱸᱜᱮᱞ ᱥᱟᱨ ᱛᱩᱯᱩᱧ ᱦᱩᱭ ᱞᱮᱱᱟ᱾ ᱚᱱᱟ ᱞᱟᱹᱲᱦᱟᱹᱭ ᱨᱮ ᱵᱟᱨᱭᱟ ᱯᱟᱠᱤᱥᱛᱟᱱᱤ ᱴᱮᱨᱚᱨᱤᱥᱴ ᱠᱤᱱ ᱜᱚᱡ ᱜᱩᱨ ᱮᱱᱟ, ᱥᱟᱶᱛᱮ ᱵᱟᱨᱭᱟ ᱯᱷᱟᱹᱫ ᱦᱚᱸᱠᱤᱱ ᱡᱤᱭᱟᱹᱛ ᱞᱮᱱᱟ᱾ ᱩᱱᱠᱤᱱ ᱴᱮᱨᱚᱨᱤᱥᱴ ᱴᱷᱮᱱ ᱠᱷᱚᱱ ᱵᱟᱨᱭᱟ AK-47 rifle ᱟᱨ ᱟᱹᱰᱤ ᱜᱟᱱ ᱜᱳᱞᱟ ᱵᱟᱹᱨᱩᱫ ᱦᱚᱸᱠᱚ ᱧᱟᱢ ᱟᱠᱟᱫᱟ᱾ ᱤᱱᱟᱹ ᱵᱮᱜᱚᱨ ᱦᱚᱸ ᱥᱟᱹᱨᱫᱤ ᱢᱟᱦᱟ ᱦᱤᱞᱚᱜ ᱯᱮᱭᱟ ᱴᱷᱟᱶ ᱨᱮ ᱟᱨᱦᱚᱸ ᱛᱩᱨᱩᱭ ᱜᱚᱴᱟᱝ ᱴᱮᱨᱚᱨᱤᱥᱴ ᱮᱱᱠᱟᱣᱩᱱᱴᱟᱨ ᱠᱟᱛᱮ ᱠᱚ ᱜᱚᱡ ᱟᱠᱟᱫ ᱠᱚᱣᱟ ᱤᱱᱰᱤᱭᱟᱱ ᱯᱷᱟᱹᱫ᱾ तो आर्मी और कुलगाम पुलिस ने मिलके एक एम्बुश लगाया और एम्बुश में दोनों टेररिस्ट मारे गए। दोनों लोकल टेररिस्ट है और LeT से ताल्लुक़ रखते हैं। दूसरा था पुलवामा की खबर आया था, पुच्छल एक विलेज है, वहाँ भी खबर था कि दो टेररिस्ट है, तो वहाँ पर पुलिस, CRP, army ने मिलके कॉर्डन डाला। कॉर्डन डालने के बाद उन्होंने सरेंडर करने कहा गया, दोनों मिलिटेंट सरेंडर नहीं किया। बाद में अंदर से फायरिंग आया, फायरिंग का जवाब दिया गया, उस इनकाउंटर में दोनों टेररिस्ट मारे गए। ᱨᱚᱛᱷ ᱭᱟᱛᱨᱟ ᱩᱰᱩᱠ ᱞᱟᱦᱟᱨᱮ ᱳᱰᱤᱥᱟ ᱵᱷᱩᱵᱚᱱᱮᱥᱣᱚᱨ ᱨᱤᱱᱤᱡ ᱢᱩᱴᱷᱟᱹᱱ ᱵᱟᱰᱚᱦᱤ ᱮᱞ ᱤᱥᱣᱚᱨ ᱨᱟᱣ 435 ᱢᱟᱹᱪᱤᱥ ᱠᱟᱹᱰᱤ ᱛᱮ ᱵᱷᱚᱜᱚᱵᱟᱱ ᱡᱚᱜᱚᱱᱱᱟᱛᱷ, ᱥᱩᱵᱷᱚᱫᱨᱚ ᱟᱨ ᱵᱚᱞᱵᱷᱚᱫᱨᱚ ᱦᱩᱰᱤᱧ ᱨᱚᱛᱷ ᱮ ᱛᱮᱭᱟᱨ ᱟᱠᱟᱫᱟ᱾ ᱱᱚᱣᱟ ᱢᱚᱰᱮᱞ ᱵᱮᱱᱟᱣ ᱨᱮ 9 ᱢᱟᱦᱟ ᱞᱟᱜᱟᱣ ᱟᱠᱟᱱᱟ᱾ ᱮᱞ ᱤᱥᱣᱚᱨ ᱨᱟᱣ ᱩᱱᱠᱩ ᱵᱚᱸᱜᱟ ᱠᱚᱣᱟᱜ ᱢᱩᱴᱷᱟᱹᱱ ᱫᱚ ᱱᱤᱢ ᱫᱟᱨᱮ ᱛᱮᱭ ᱛᱮᱭᱟᱨ ᱟᱠᱟᱫᱟ᱾ ᱵᱟᱰᱟᱭ ᱡᱚᱝ ᱠᱟᱛᱷᱟ ᱠᱟᱱᱟ, ᱱᱮᱥ 12 ᱡᱩᱞᱟᱭ ᱦᱤᱞᱚᱜ ᱨᱚᱛᱷ ᱭᱟᱛᱨᱟ ᱠᱚ ᱩᱰᱩᱠᱟ᱾ ᱟᱡᱟᱨ ᱨᱮᱱᱟᱜ ᱫᱚᱥᱟᱨ ᱦᱮᱞᱠᱟᱣ ᱛᱟᱭᱚᱢ ᱱᱤᱛ ᱚᱱᱫᱷᱨᱚ ᱯᱨᱚᱫᱮᱥ, ᱵᱤᱦᱟᱨ, ᱩᱛᱛᱚᱨᱟᱠᱷᱚᱸᱰ ᱟᱨ ᱢᱚᱦᱟᱨᱟᱥᱴᱨᱚ ᱯᱚᱱᱚᱛ ᱠᱚᱨᱮ 12 ᱡᱩᱞᱟᱭ ᱠᱷᱚᱱ ᱥᱠᱩᱞ ᱡᱷᱤᱡ ᱨᱮᱱᱟᱜ ᱠᱟᱛᱷᱟᱭ ᱞᱟᱹᱭ ᱟᱠᱟᱫᱟ ᱥᱚᱨᱠᱟᱨ᱾ ᱵᱟᱰᱟᱭ ᱡᱚᱝ ᱠᱟᱛᱷᱟ ᱠᱟᱱᱟ, 2020 ᱥᱮᱨᱢᱟ ᱠᱷᱚᱱ ᱥᱠᱩᱞ ᱠᱚ ᱵᱚᱱᱫ ᱜᱮ ᱢᱮᱱᱟᱜᱼᱟ ᱟᱨ ᱯᱟᱹᱴᱷᱩᱣᱟᱹ ᱠᱚᱣᱟᱜ ᱥᱮᱪᱮᱫ ᱨᱮ ᱟᱹᱰᱤ ᱜᱮ ᱮᱴᱠᱮᱴᱚᱬᱮ ᱦᱩᱭᱩᱜ ᱠᱟᱱ ᱛᱟᱠᱚᱣᱟ᱾ ᱫᱤᱥᱚᱢ ᱨᱮ ᱠᱳᱨᱳᱱᱟ ᱟᱡᱟᱨ ᱠᱚᱢ ᱟᱠᱟᱱᱟ ᱟᱨ ᱱᱤᱛᱚᱜ ᱵᱟᱹᱭ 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 ᱛᱮ ᱠᱟᱲ ᱯᱟᱴᱮᱫ ᱠᱚᱦᱚᱸ ᱢᱩᱪᱟᱹᱫ ᱤᱫᱤᱜ ᱠᱟᱱᱟ᱾ ᱟᱨ ᱱᱚᱣᱟ ᱠᱳᱨᱳᱱᱟ ᱟᱡᱟᱨ ᱨᱮᱭᱟᱜ ᱫᱚᱥᱟᱨ ᱦᱮᱞᱠᱟᱣ ᱛᱟᱭᱚᱢ ᱱᱤᱛᱚᱜ ᱥᱠᱩᱞ ᱠᱚ ᱡᱷᱤᱡ ᱦᱚᱪᱚ ᱨᱮᱭᱟᱜ ᱠᱟᱛᱷᱟ ᱠᱚ ᱥᱟᱢᱟᱝ ᱨᱮ ᱥᱚᱫᱚᱨᱚᱜ ᱠᱟᱱᱟ᱾ ᱟᱨ ᱱᱤᱛᱚᱜ ᱡᱟᱦᱟᱸ ᱠᱚ ᱯᱚᱱᱚᱛ ᱨᱮ ᱠᱳᱨᱳᱱᱟ ᱟᱡᱟᱨ ᱵᱟᱝ ᱠᱚᱢ ᱟᱠᱟᱱᱟ, ᱚᱱᱟ ᱠᱚ ᱯᱚᱱᱚᱛ ᱨᱮᱫᱚ ᱱᱤᱛᱚᱜ ᱫᱚ ᱥᱠᱩᱞ ᱠᱚᱫᱚ ᱵᱟᱝ ᱠᱚ ᱡᱷᱤᱡ ᱦᱟᱛᱟᱲᱟ᱾ ᱵᱟᱰᱟᱭ ᱠᱟᱱᱟ ᱫᱟᱨᱟᱭ ᱠᱟᱱ 12 ᱡᱩᱞᱟᱭ ᱠᱷᱚᱱᱟᱜ ᱟᱨ ᱠᱤᱪᱷᱩ ᱜᱟᱱ ᱯᱚᱱᱚᱛ ᱨᱮ 15 ᱡᱩᱞᱟᱭ ᱠᱷᱚᱱᱟᱜ ᱥᱠᱩᱞ ᱠᱚ ᱡᱷᱤᱡ ᱫᱟᱲᱮᱭᱟᱜᱼᱟ᱾ ᱡᱟᱦᱟᱸ ᱠᱚ ᱯᱚᱱᱚᱛ ᱨᱮ ᱥᱠᱩᱞ ᱡᱷᱤᱡᱩᱜᱼᱟ, ᱚᱱᱟ ᱠᱚ ᱯᱚᱱᱚᱛ ᱫᱚ ᱦᱩᱭᱩᱜ ᱠᱟᱱᱟ ᱟᱱᱫᱷᱨᱚ ᱯᱨᱚᱫᱮᱥ, ᱵᱤᱦᱟᱨ, ᱩᱛᱛᱚᱨᱟᱠᱷᱚᱸᱰ, ᱢᱚᱦᱟᱨᱟᱥᱴᱨᱚ᱾ ᱱᱚᱣᱟ ᱠᱚ ᱯᱚᱱᱚᱛ ᱠᱚᱨᱮ ᱵᱟᱰᱟᱭ ᱡᱚᱝ ᱠᱟᱛᱷᱟ ᱠᱟᱱᱟ, 2020 ᱨᱮ ᱠᱳᱨᱳᱱᱟ ᱟᱡᱟᱨ ᱠᱷᱟᱹᱛᱤᱨ ᱛᱮ ᱥᱠᱩᱞ ᱠᱚ ᱟᱨ ᱠᱚᱞᱮᱡᱽ ᱠᱚ ᱵᱚᱱᱫᱚ ᱟᱠᱟᱱᱟ ᱟᱨ ᱚᱱᱟ ᱠᱚ ᱤᱫᱤ ᱠᱟᱛᱮ ᱯᱟᱹᱴᱷᱩᱣᱟᱹ ᱠᱚ ᱪᱮᱛᱟᱱ ᱨᱮ ᱟᱹᱰᱤ ᱵᱟᱹᱲᱤᱡ ᱮᱥᱮᱨ ᱯᱟᱲᱟᱣ ᱟᱠᱟᱱᱟ᱾ ᱟᱨ ᱱᱚᱣᱟ ᱠᱳᱨᱳᱱᱟ ᱟᱡᱟᱨ ᱦᱟᱞᱚᱛ ᱨᱮ ᱟᱹᱰᱤ ᱜᱟᱱ ᱯᱟᱹᱴᱷᱩᱣᱟᱹ ᱠᱚ ᱥᱠᱩᱞ ᱡᱷᱤᱡ ᱦᱚᱪᱚ ᱨᱮᱭᱟᱜ ᱦᱚᱸ ᱠᱟᱛᱷᱟ ᱠᱚ ᱞᱟᱹᱭ ᱞᱮᱜᱼᱟ, ᱢᱮᱱᱠᱷᱟᱱ ᱠᱳᱨᱳᱱᱟ ᱟᱡᱟᱨ ᱛᱮ ᱫᱤᱱᱟᱹᱢ ᱜᱮ ᱦᱚᱲ ᱠᱚ ᱥᱤᱵᱟᱹᱲ ᱦᱚᱪᱚᱜ ᱠᱟᱱ ᱛᱟᱦᱮᱱᱟ, ᱚᱱᱟ ᱞᱟᱹᱜᱤᱫ ᱛᱮ ᱛᱟᱞᱢᱟ ᱥᱚᱨᱠᱟᱨ ᱱᱚᱣᱟ ᱠᱚ ᱵᱟᱠᱷᱨᱟ ᱤᱫᱤ ᱠᱟᱛᱮ ᱵᱟᱭ ᱢᱮᱫ ᱞᱩᱛᱩᱨᱟᱜ ᱠᱟᱱ ᱛᱟᱦᱮᱱᱟᱭ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱟᱨ ᱢᱤᱫ ᱫᱷᱟᱣ ᱥᱟᱹᱜᱩᱱ ᱫᱟᱨᱟᱢ᱾ ᱱᱤᱛ ᱵᱚᱱ ᱧᱮᱞᱟ ᱟᱨᱦᱚᱸ ᱵᱟᱹᱲᱛᱤ ᱠᱷᱚᱵᱚᱨ ᱠᱚ᱾ ᱠᱳᱨᱳᱱᱟ ᱟᱡᱟᱨ ᱨᱮᱱᱟᱜ ᱫᱚᱥᱟᱨ ᱦᱮᱞᱠᱟᱣ ᱠᱚᱢ ᱤᱫᱤᱜ ᱠᱟᱱᱟ ᱟᱨ ᱱᱤᱛ ᱚᱱᱟ ᱠᱷᱟᱹᱛᱤᱨ ᱟᱹᱰᱤ ᱯᱚᱱᱚᱛ ᱠᱚᱨᱮ ᱠᱟᱨᱦᱟᱲ ᱯᱟᱴᱮᱫ ᱠᱚ ᱡᱷᱤᱡ ᱮᱫᱟ ᱟᱨ ᱦᱚᱲ ᱠᱚᱦᱚᱸ ᱵᱟᱦᱨᱮ ᱫᱟᱬᱟᱱ ᱛᱮᱠᱚ ᱪᱟᱞᱟᱜ ᱠᱟᱱᱟ᱾ ᱚᱱᱠᱟᱜᱮ ᱢᱟᱱᱟᱞᱤ ᱯᱩᱞᱤᱥ ᱫᱟᱬᱟᱱ ᱦᱚᱲ ᱠᱚ ᱞᱟᱹᱜᱤᱫ ᱢᱤᱫ ᱟᱹᱱᱟᱹᱨᱤ ᱠᱚ ᱵᱮᱱᱟᱣ ᱟᱠᱟᱫᱟ, ᱡᱮ ᱡᱟᱦᱟᱸᱭ ᱦᱚᱲ ᱠᱳᱨᱳᱱᱟ ᱟᱡᱟᱨ ᱨᱮᱱᱟᱜ ᱟᱹᱱᱟᱹᱨᱤ ᱟᱨ ᱢᱟᱥᱠ ᱵᱟᱝ ᱠᱚ ᱦᱚᱨᱚᱜᱟ, ᱩᱱᱠᱩ 5000 ᱴᱟᱠᱟ ᱰᱟᱸᱰᱚᱢ ᱮᱢ ᱦᱩᱭᱩᱜ ᱛᱟᱠᱚᱣᱟ ᱟᱨ ᱥᱟᱶᱛᱮ 8 ᱢᱟᱦᱟ ᱡᱤᱦᱚᱞ ᱨᱮ ᱛᱟᱦᱮᱱ ᱦᱩᱭᱩᱜ ᱛᱟᱠᱚᱣᱟ᱾ को जो भी हमारे यहाँ पे टूरिस्ट आ रहे हैं, इनको अवेयर करने के लिए भी ड्राइव चलाया है। उसके लिए हमने एक पीए सिस्टम भी लगाया है, जिसमें लगातार बोला जा रहा है सबको कि मास्क पहनना ज़रूरी है। यदि कोई मास्क नहीं पहनेगा तो उसको 5000 रुपये तक जुर्माना या 8 दिन की जेल भी हो सकती है। इसके अलावा हमने काफ़ी चालान भी किए हैं और पिछले 7-8 दिन में ही 300 से ज़्यादा चालान पुलिस ने किए हैं और उसमें लगभग 3 लाख के करीब जुर्माना भी वसूला गया है। ᱡᱷᱟᱲᱠᱷᱚᱸᱰ ᱦᱚᱭ ᱦᱤᱸᱥᱤᱫ ᱵᱟᱹᱠᱷᱩᱞ ᱨᱮᱱ ᱟᱹᱢᱟᱹᱞᱤᱭᱟᱹ ᱠᱚᱣᱟᱜ ᱠᱟᱛᱷᱟ ᱞᱮᱠᱟᱛᱮ ᱵᱟᱰᱟᱭ ᱟᱠᱟᱱᱟ, ᱡᱷᱟᱲᱠᱷᱚᱸᱰ ᱨᱮ ᱛᱮᱦᱮᱧ ᱟᱨ ᱜᱟᱯᱟ ᱟᱹᱰᱤ ᱡᱟᱹᱥᱛᱤ ᱫᱟᱜ ᱡᱟᱹᱲᱤ ᱦᱩᱭ ᱫᱟᱲᱮᱭᱟᱜᱼᱟ, ᱥᱟᱶᱛᱮ ᱰᱷᱮᱨ ᱵᱤᱡᱽᱞᱤ ᱦᱚᱸ᱾ ᱚᱱᱟ ᱞᱟᱹᱜᱤᱫ ᱛᱮ ᱦᱚᱭ ᱦᱤᱸᱥᱤᱫ ᱵᱟᱹᱠᱷᱩᱞ ᱨᱮᱱ ᱟᱹᱢᱟᱹᱞᱤᱭᱟᱹ ᱠᱚ ᱥᱟᱱᱟᱢ ᱦᱚᱲ ᱥᱚᱱᱛᱚᱨ ᱨᱮ ᱛᱟᱦᱮᱸ ᱨᱮᱱᱟᱜ ᱠᱟᱛᱷᱟ ᱠᱚ ᱢᱮᱱ ᱟᱠᱟᱫ ᱠᱚᱣᱟ᱾ ᱠᱳᱨᱳᱱᱟ ᱟᱡᱟᱨ ᱵᱟᱹᱲᱛᱤ ᱞᱮᱱᱛᱮ ᱥᱤᱠᱤᱢ ᱨᱮ ᱧᱮᱧᱮᱞᱤᱭᱟᱹ ᱠᱚᱣᱟᱜ ᱦᱮᱡ ᱥᱮᱱ ᱵᱚᱱᱫ ᱛᱟᱦᱮᱸ ᱠᱟᱱᱟ᱾ ᱱᱤᱛᱚᱜ ᱠᱳᱨᱳᱱᱟ ᱟᱡᱟᱨ ᱠᱚᱢ ᱮᱱᱛᱮ ᱥᱤᱠᱤᱢ ᱥᱚᱨᱠᱟᱨ ᱟᱨᱦᱚᱸ ᱫᱚᱦᱲᱟ ᱛᱮ ᱴᱩᱨᱤᱡᱚᱢ ᱤᱱᱰᱟᱥᱴᱨᱤ ᱠᱚᱭ ᱵᱮᱨᱮᱫ ᱨᱩᱣᱟᱹᱲ ᱮᱫᱟ᱾ ᱥᱟᱶᱛᱮ ᱠᱳᱨᱳᱱᱟ ᱟᱹᱱ ᱟᱹᱨᱤ ᱨᱮ ᱰᱷᱤᱞ ᱮᱢ ᱦᱚᱸᱭ ᱮᱛᱚᱦᱚᱵ ᱟᱠᱟᱫᱟ᱾ ᱚᱱᱟᱛᱮ ᱱᱤᱛ ᱧᱮᱧᱮᱞᱤᱭᱟᱹ ᱠᱚ ᱡᱟᱹᱥᱛᱤ ᱠᱟᱭᱛᱮ ᱠᱚ ᱦᱤᱡᱩᱜ ᱠᱟᱱᱟ᱾ ᱴᱩᱨᱤᱥᱴ ᱤᱱᱰᱟᱥᱴᱨᱤ ᱨᱮ ᱥᱮᱞᱮᱫ ᱟᱠᱟᱱ ᱦᱚᱲ ᱠᱚ ᱱᱚᱣᱟ ᱯᱟᱹᱣᱲᱤ ᱞᱟᱦᱟ ᱞᱟᱹᱜᱤᱫ ᱛᱮ ᱥᱚᱨᱠᱟᱨ ᱥᱟᱨᱦᱟᱣ ᱠᱚ ᱪᱟᱞ ᱟᱠᱟᱫᱮᱭᱟ᱾ Now, provided our COVID cases also should not go up. So, if everything is fine, then in coming weeks we are expecting that government also will give more relaxation to the entry of tourists, and tourists can enter the state and visit the state. It will lead to revival of the economy, and I think in coming months tourism will get back to normal, and all the tourism stakeholders also are very happy and they are excited to start tourism activities again. And this program of Visit Sikkim 2022 will help them in a very faster revival. Unlock शुरू होने के बाद रिस्पॉन्स बहुत अच्छा आ रहा है, एकदम इंक्वायरी पूरा हो रहा है, बहुत इंक्वायरी आ रहा है। टूरिस्ट का एकदम एक्साइटेड है, खुल गया बोलकर एक्साइटेड है। लेकिन हम लोग तो डबल डोज के कारण से तो वो लोगों को हम लोग इन्फॉर्मेशन दे रहा है कि डबल डोज कंपलसरी है। ᱫᱤᱥᱚᱢ ᱨᱮ 24 ᱴᱟᱲᱟᱝ ᱢᱩᱫᱽᱨᱮ 43,504 ᱜᱚᱴᱟᱝ ᱦᱚᱲ ᱠᱳᱨᱳᱱᱟ ᱟᱡᱟᱨ ᱛᱮᱠᱚ ᱥᱤᱵᱚᱲ ᱦᱚᱪᱚ ᱟᱠᱟᱱᱟ ᱟᱨ 44,204 ᱜᱚᱴᱟᱝ ᱦᱚᱲ ᱠᱚ ᱵᱮᱥ ᱨᱩᱣᱟᱹᱲ ᱟᱠᱟᱱᱟ ᱟᱨ ᱱᱤᱛ 908 ᱜᱚᱴᱟᱝ ᱦᱚᱲ ᱠᱚ ᱜᱚᱡ ᱜᱩᱨ ᱟᱠᱟᱱᱟ᱾ ᱢᱚᱦᱟᱨᱟᱥᱴᱨᱚ ᱯᱚᱱᱚᱛ ᱨᱮ 24 ᱴᱟᱲᱟᱝ ᱢᱩᱫᱽᱨᱮ ᱠᱳᱨᱳᱱᱟ ᱟᱡᱟᱨ ᱛᱮᱠᱚ ᱥᱤᱵᱚᱲ ᱦᱚᱪᱚ ᱟᱠᱟᱱᱟ 90,083 ᱜᱚᱴᱟᱝ ᱦᱚᱲ ᱟᱨ ᱵᱮᱥ ᱨᱩᱣᱟᱹᱲ ᱠᱟᱱᱟ ᱠᱚ 8,805 ᱜᱚᱴᱟᱝ ᱦᱚᱲ ᱟᱨ ᱜᱚᱡ ᱜᱩᱨ ᱠᱟᱱᱟ ᱠᱚ 439 ᱜᱚᱴᱟᱝ ᱦᱚᱲ᱾ ᱣᱮᱥᱴ ᱵᱮᱝᱜᱚᱞ ᱯᱚᱱᱚᱛ ᱨᱮ 24 ᱴᱟᱲᱟᱝ ᱢᱩᱫᱽ ᱨᱮ ᱠᱚᱨᱳᱱᱟ ᱟᱡᱟᱨ ᱛᱮᱠᱚ ᱥᱤᱵᱟᱹᱲ ᱦᱚᱪᱚ ᱟᱠᱟᱱᱟ 995 ᱜᱚᱴᱟᱝ ᱦᱚᱲ᱾ ᱵᱮᱥ ᱨᱩᱣᱟᱹᱲ ᱠᱟᱱᱟ ᱠᱚ 1490 ᱜᱚᱴᱟᱝ ᱦᱚᱲ ᱟᱨ ᱜᱚᱡ ᱜᱩᱨ ᱠᱟᱱᱟ ᱠᱚ 17 ᱜᱚᱴᱟᱝ ᱦᱚᱲ᱾ ᱠᱮᱨᱟᱞᱟ ᱯᱚᱱᱚᱛ ᱨᱮ 24 ᱴᱟᱲᱟᱝ ᱢᱩᱫᱽ ᱨᱮ ᱠᱚᱨᱳᱱᱟ ᱟᱡᱟᱨ ᱛᱮᱠᱚ ᱥᱤᱵᱟᱹᱲ ᱦᱚᱪᱚ ᱟᱠᱟᱱᱟ 13,782 ᱜᱚᱴᱟᱝ ᱦᱚᱲ᱾ ᱵᱮᱥ ᱨᱩᱣᱟᱹᱲ ᱠᱟᱱᱟ ᱠᱚ 11,404 ᱜᱚᱴᱟᱝ ᱦᱚᱲ ᱟᱨ ᱜᱚᱡ ᱜᱩᱨ ᱠᱟᱱᱟ ᱠᱚ 142 ᱜᱚᱴᱟᱝ ᱦᱚᱲ᱾ ᱳᱰᱤᱥᱟ ᱯᱚᱱᱚᱛ ᱨᱮ 24 ᱴᱟᱲᱟᱝ ᱢᱩᱫᱽ ᱨᱮ ᱠᱚᱨᱳᱱᱟ ᱟᱡᱟᱨ ᱛᱮᱠᱚ ᱥᱤᱵᱟᱹᱲ ᱦᱚᱪᱚ ᱟᱠᱟᱱᱟ 2542 ᱜᱚᱴᱟᱝ ᱦᱚᱲ᱾ ᱵᱮᱥ ᱨᱩᱣᱟᱹᱲ ᱠᱟᱱᱟ ᱠᱚ 108 ᱜᱚᱴᱟᱝ ᱦᱚᱲ ᱟᱨ ᱜᱚᱡ ᱜᱩᱨ ᱨᱮᱭᱟᱜ ᱡᱟᱦᱟᱸ ᱠᱷᱚᱵᱚᱨ ᱫᱚ ᱵᱟᱹᱱᱩᱜ ᱟᱠᱟᱫᱟ᱾ ᱡᱷᱟᱲᱠᱷᱚᱸᱰ ᱯᱚᱱᱚᱛ ᱨᱮ 24 ᱴᱟᱲᱟᱝ ᱢᱩᱫᱽ ᱨᱮ ᱠᱚᱨᱳᱱᱟ ᱟᱡᱟᱨ ᱛᱮᱠᱚ ᱥᱤᱵᱟᱹᱲ ᱦᱚᱪᱚ ᱟᱠᱟᱱᱟ 55 ᱜᱚᱴᱟᱝ ᱦᱚᱲ᱾ ᱵᱮᱥ ᱨᱩᱣᱟᱹᱲ ᱠᱟᱱᱟ ᱠᱚ 110 ᱜᱚᱴᱟᱝ ᱦᱚᱲ ᱟᱨ ᱜᱚᱡ ᱜᱩᱨ ᱠᱟᱱᱟ ᱠᱚ ᱢᱤᱫᱴᱟᱝ ᱦᱚᱲ᱾ ᱩᱛᱛᱚᱨ ᱯᱨᱚᱫᱮᱥ ᱯᱚᱱᱚᱛ ᱨᱮ 24 ᱴᱟᱲᱟᱝ ᱢᱩᱫᱽ ᱨᱮ ᱠᱚᱨᱳᱱᱟ ᱟᱡᱟᱨ ᱛᱮᱠᱚ ᱥᱤᱵᱟᱹᱲ ᱦᱚᱪᱚ ᱟᱠᱟᱱᱟ 110 ᱜᱚᱴᱟᱝ ᱦᱚᱲ᱾ ᱵᱮᱥ ᱨᱩᱣᱟᱹᱲ ᱠᱟᱱᱟ ᱠᱚ 258 ᱜᱚᱴᱟᱝ ᱦᱚᱲ ᱟᱨ ᱜᱚᱡ ᱜᱩᱨ ᱠᱟᱱᱟ ᱠᱚ 10 ᱜᱚᱴᱟᱝ ᱦᱚᱲ᱾ ᱱᱤᱛ ᱵᱚᱱ ᱧᱮᱞᱟ ᱠᱷᱮᱞᱳᱰ ᱠᱷᱚᱵᱚᱨ᱾ ᱤᱱᱰᱤᱭᱟ ᱨᱮᱱ ᱠᱷᱮᱞᱳᱰᱤᱭᱟᱹ ᱴᱳᱠᱤᱭᱳ ᱚᱞᱤᱢᱯᱤᱠ ᱨᱮ ᱠᱷᱮᱞ ᱞᱟᱹᱜᱤᱫ ᱡᱩᱞᱟᱭ ᱪᱟᱸᱫᱳ ᱨᱮᱱᱟᱜ 17 ᱢᱟᱹᱦᱤᱛ ᱨᱮᱠᱚ ᱩᱰᱩᱠᱚᱜᱼᱟ ᱵᱷᱟᱨᱚᱛ ᱫᱤᱥᱚᱢ ᱠᱷᱚᱱ᱾ ᱤᱵᱷᱮᱱᱴ ᱨᱮᱱᱟᱜ ᱮᱛᱚᱦᱚᱵ ᱨᱮ ᱯᱷᱞᱟᱜ ᱵᱮᱨᱤᱭᱟᱨ ᱠᱤᱱ ᱛᱟᱦᱮᱱᱟ MC Mary ᱠᱚᱢ ᱟᱨ ᱢᱚᱱᱯᱨᱤᱛ ᱥᱤᱝ᱾ ᱢᱩᱪᱟᱹᱫ ᱨᱮ ᱯᱷᱞᱟᱜ ᱵᱮᱨᱤᱭᱟᱨ ᱨᱮ ᱛᱟᱦᱮᱱᱟᱭ ᱵᱚᱡᱨᱟᱝ ᱯᱩᱱᱤᱭᱟ᱾ ᱤᱱᱰᱤᱭᱟᱱ ᱚᱞᱤᱢᱯᱤᱠ ᱠᱚᱢᱤᱴᱤ ᱠᱚ ᱞᱟᱹᱭ ᱠᱟᱫᱟ, ᱡᱩᱞᱟᱭ ᱪᱟᱸᱫᱳ ᱨᱮᱱᱟᱜ 17 ᱢᱟᱹᱦᱤᱛ ᱨᱮ ᱴᱳᱠᱤᱭᱳ ᱚᱞᱤᱢᱯᱤᱠ ᱨᱮ ᱵᱷᱟᱜᱽ ᱦᱟᱛᱟᱣ ᱞᱟᱹᱜᱤᱫ ᱵᱷᱟᱨᱚᱛ ᱫᱤᱥᱚᱢ ᱠᱷᱚᱱ ᱠᱚ ᱩᱰᱩᱠᱚᱜᱼᱟ ᱠᱷᱮᱞᱳᱰᱤᱭᱟᱹ ᱠᱚ᱾ ᱡᱟᱯᱟᱱ ᱥᱚᱨᱠᱟᱨ ᱤᱱᱰᱤᱭᱟᱱ ᱮᱛᱷᱞᱮᱴ ᱠᱚ ᱟᱠᱚᱣᱟᱜ ᱫᱤᱥᱚᱢ ᱨᱮ ᱵᱚᱞᱚ ᱞᱟᱹᱜᱤᱫ ᱱᱟᱣᱟ ᱛᱮ ᱟᱹᱨᱤ ᱠᱚ ᱵᱮᱱᱟᱣ ᱞᱮᱫᱟ᱾ ᱴᱳᱠᱤᱭᱳ ᱚᱞᱤᱢᱯᱤᱠ ᱡᱩᱞᱟᱭ ᱪᱟᱸᱫᱳ ᱨᱮᱱᱟᱜ 23 ᱢᱟᱹᱦᱤᱛ ᱠᱷᱚᱱ ᱮᱛᱚᱦᱚᱵᱚᱜᱼᱟ, ᱢᱩᱪᱟᱹᱫᱚᱜᱼᱟ ᱚᱜᱟᱥᱴ ᱪᱟᱸᱫᱳ ᱨᱮᱱᱟᱜ 8 ᱢᱟᱹᱦᱤᱛ ᱨᱮ᱾ ᱞᱟᱦᱟ ᱥᱮᱨᱢᱟ ᱨᱮᱜᱮ ᱚᱞᱤᱢᱯᱤᱠ ᱦᱩᱭ ᱨᱮᱱᱟᱜ ᱠᱟᱛᱷᱟ ᱛᱟᱦᱮᱸ ᱠᱟᱱᱟ, ᱢᱮᱱᱠᱷᱟᱱ ᱠᱳᱨᱳᱱᱟ ᱟᱡᱟᱨ ᱠᱷᱟᱹᱛᱤᱨ ᱜᱮ ᱚᱱᱟ ᱤᱵᱷᱮᱱᱴ ᱠᱚ ᱯᱳᱥᱴᱯᱳᱱ ᱞᱮᱫᱟ ᱤᱱᱴᱟᱨᱱᱮᱥᱱᱟᱞ ᱚᱞᱤᱢᱯᱤᱠ ᱠᱚᱢᱤᱴᱤ᱾ ᱴᱳᱠᱤᱭᱳ ᱚᱞᱤᱢᱯᱤᱠ ᱠᱷᱮᱞᱳᱰ ᱫᱚ 23 ᱡᱩᱞᱟᱭ ᱠᱷᱚᱱ ᱮᱛᱚᱦᱚᱵ ᱠᱟᱛᱮ ᱢᱩᱪᱟᱹᱫᱚᱜᱼᱟ 8 ᱟᱜᱚᱥᱴ ᱫᱷᱟᱹᱵᱤᱡ᱾ ᱢᱮᱱᱠᱷᱟᱱ ᱚᱸᱰᱮ ᱱᱤᱛ ᱠᱳᱨᱳᱱᱟ ᱟᱡᱟᱨ ᱵᱟᱹᱲᱛᱤᱜ ᱠᱟᱱᱛᱮ ᱚᱸᱰᱮ ᱧᱮᱧᱮᱞᱤᱭᱟᱹ ᱠᱚ ᱵᱮᱜᱚᱨ ᱜᱮ ᱚᱱᱟ ᱠᱷᱮᱞᱳᱰ ᱠᱚᱫᱚ ᱦᱩᱭᱩᱜᱼᱟ᱾ ᱵᱟᱹᱲᱛᱤᱜ ᱠᱟᱱᱛᱮ ᱯᱳᱭᱞᱳ ᱫᱚ ᱱᱚᱣᱟ ᱠᱷᱮᱞᱳᱰ ᱫᱚ ᱦᱩᱭ ᱨᱮᱱᱟᱜ ᱠᱟᱛᱷᱟ ᱛᱟᱦᱮᱸ ᱠᱟᱱᱟ, ᱢᱮᱱᱠᱷᱟᱱ ᱠᱚᱢ ᱧᱮᱧᱮᱞᱤᱭᱟᱹ ᱠᱚ ᱟᱛᱮ᱾ ᱢᱮᱱᱠᱷᱟᱱ ᱱᱤᱛ ᱱᱚᱣᱟ ᱟᱡᱟᱨ ᱠᱚᱱᱴᱨᱳᱞ ᱵᱟᱦᱨᱮᱜ ᱠᱟᱱᱛᱮ ᱥᱮ ᱵᱟᱹᱲᱛᱤ ᱤᱫᱤᱜ ᱠᱟᱱᱛᱮ ᱱᱚᱣᱟ ᱠᱷᱮᱞᱳᱰ ᱫᱚ ᱱᱤᱛ, ᱱᱚᱣᱟ ᱴᱳᱠᱤᱭᱳ ᱚᱞᱤᱢᱯᱤᱠ ᱠᱷᱮᱞᱳᱰ ᱫᱚ ᱵᱤᱱᱟᱹ ᱧᱮᱧᱮᱞᱤᱭᱟᱹ ᱠᱚ ᱟᱛᱮ ᱜᱮ ᱥᱟᱯᱲᱟᱜᱼᱟ᱾ ᱟᱨ ᱚᱸᱰᱮ ᱠᱷᱚᱱ ᱟᱵᱚ ᱵᱷᱟᱨᱚᱛ ᱫᱤᱥᱚᱢ ᱠᱷᱚᱱ ᱟᱭᱢᱟ ᱠᱷᱮᱞᱳᱰᱤᱭᱟᱹ ᱠᱚ ᱪᱟᱞᱟᱜᱼᱟ᱾ ᱱᱚᱣᱟ ᱠᱷᱮᱞᱳᱰ ᱫᱚ 23 ᱡᱩᱞᱟᱭ ᱠᱷᱚᱱ ᱮᱛᱚᱦᱚᱵᱚᱜᱼᱟ ᱟᱨ ᱢᱩᱪᱟᱹᱫᱚᱜᱼᱟ ᱟᱜᱚᱥᱴ ᱪᱟᱸᱫᱳ ᱨᱮᱱᱟᱜ 8 ᱢᱟᱹᱦᱤᱛ ᱨᱮ᱾ ᱧᱮᱞ ᱠᱮᱫᱟ ᱵᱚᱱ ᱱᱤᱛ ᱫᱷᱟᱹᱵᱤᱡ ᱛᱮ ᱦᱮᱡ ᱥᱮᱴᱮᱨ ᱟᱠᱟᱱ ᱥᱟᱱᱟᱢ ᱢᱟᱨᱟᱝ ᱠᱷᱚᱵᱚᱨ ᱠᱚ᱾ ᱢᱮᱱᱠᱷᱟᱱ ᱱᱤᱛᱚᱜ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱛᱮ ᱡᱚᱯᱲᱟᱣ ᱟᱠᱟ ᱜᱮ ᱛᱟᱦᱮᱱ ᱯᱮ᱾ ᱢᱟ ᱮᱱᱠᱷᱟᱱ ᱡᱚᱦᱟᱨ᱾